ᱭᱟ, ᱛᱤᱨᱮ ᱟᱫᱚ? ᱱᱚᱜᱼᱚᱭ ᱱᱤᱛᱚᱜ ᱜᱮ᱾ ᱱᱤᱛ ᱜᱮ? ᱮ ᱛᱷᱟᱯᱲᱟ᱾ ᱭᱟ, ᱟᱫᱚ ᱪᱮᱫ ᱛᱮᱢ ᱦᱮᱡ ᱮᱱᱟ ᱦᱟᱱᱛᱮ ᱠᱷᱚᱱ ᱫᱚ? ᱪᱮᱫ ᱛᱤᱧ ᱦᱮᱡ ᱮᱱᱟ? ᱦᱮᱸ? ᱦᱟᱱᱛᱮ ᱠᱷᱚᱱᱟᱜ ᱫᱚ ᱵᱚᱥ ᱛᱤᱧ ᱦᱮᱡ ᱮᱱᱟ᱾ ᱦᱮᱸ᱾ ᱟᱨ ᱱᱚᱛᱮ ᱠᱷᱚᱱᱤᱧ ᱛᱟᱲᱟᱢ ᱟᱹᱜᱩ ᱠᱮᱜᱼᱟ᱾ ᱭᱟ, ᱛᱟᱲᱟᱢ ᱟᱹᱜᱩ ᱠᱮᱜᱼᱟ, ᱢᱟᱥᱮ, ᱭᱟ, ᱟᱹᱰᱤᱢ ᱵᱮᱠᱟᱨ ᱠᱮᱜᱼᱟ᱾ ᱭᱟ, ᱵᱟᱢ ᱯᱷᱳᱱᱟᱢ ᱜᱮᱭᱟ? ᱟᱢᱤᱧ ᱯᱷᱳᱱᱟᱢ ᱠᱮᱭᱟ ᱦᱩᱱᱟᱹᱝ᱾ ᱟᱫᱚ? ᱟᱢᱟᱜ ᱯᱷᱳᱱ ᱜᱮ ᱵᱟᱢ ᱨᱤᱥᱤᱵᱟ᱾ ᱯᱷᱳᱱ ᱪᱮᱫ? ᱯᱷᱳᱱ ᱵᱟᱹᱧ ᱨᱤᱥᱤᱵᱟ, ᱢᱤᱫ ᱯᱚᱠᱮᱴ ᱯᱷᱳᱱ᱾ ᱢᱟᱥᱮ, ᱢᱟᱥᱮ, ᱚᱠᱟᱨᱮ ᱯᱷᱳᱱ ᱛᱟᱢ ᱢᱮᱱᱟᱜᱼᱟ? ᱮᱱᱟ ᱠᱷᱚᱱᱤᱧ ᱯᱷᱳᱱ ᱠᱮᱜᱼᱟ, ᱯᱷᱳᱱ ᱜᱮ ᱵᱟᱢ ᱨᱤᱥᱤᱵ ᱞᱮᱜᱼᱟ᱾ ᱭᱟ, ᱥᱮ, ᱭᱟ, ᱥᱟᱸᱜᱟᱛ, ᱭᱟ, ᱪᱟᱨᱡᱽ ᱤᱧ ᱵᱚᱥᱟᱣ ᱠᱟᱜᱼᱟ ᱚᱲᱟᱜ ᱨᱮ᱾ ᱪᱮᱞᱮ ᱟᱨᱮᱢ ᱞᱟᱹᱭᱟ ᱯᱷᱳᱱ ᱟᱹᱧᱟᱢ ᱦᱩᱱᱟᱹᱝ? ᱭᱟ, ᱦᱳᱭ, ᱟᱫᱚ ᱢᱤᱫᱴᱟᱝ ᱪᱟᱨᱡᱽ ᱠᱚ ᱪᱟᱵᱟᱭᱮᱱᱟ ᱥᱮ ᱚᱲᱟᱜ ᱨᱮ᱾ ᱭᱟ, ᱥᱟᱸᱜᱟᱛ, ᱟᱹᱰᱤ ᱠᱚᱥᱴᱚᱭᱮᱱᱟ ᱭᱟ, ᱤᱧ ᱟᱹᱰᱤ ᱡᱚᱞᱚᱱ ᱜᱤᱧ ᱵᱩᱡᱷᱟᱹᱣ ᱜᱚᱫ ᱠᱮᱜᱼᱟᱹᱧ᱾ ᱡᱚᱞᱚᱱ ᱥᱟᱸᱜᱟᱛ ᱠᱩᱲᱤ ᱢᱤᱫᱴᱮᱡ ᱛᱟᱲᱟᱢᱟ ᱢᱤᱫᱴᱟᱝ ᱚᱠᱟ ᱞᱮᱠᱟ ᱵᱩᱡᱷᱟᱹᱜᱼᱟ ᱢᱟᱥᱮ? ᱟᱫᱚ ᱥᱟᱸᱜᱟᱛ ᱚᱠᱟᱛᱮᱢ ᱪᱟᱞᱟᱜ ᱠᱟᱱᱟ? ᱭᱟ, ᱪᱟᱞᱟᱣ ᱠᱚᱫᱚ ᱪᱮᱫ ᱚᱲᱟᱜ? ᱭᱟ, ᱟᱹᱞᱤᱧ ᱢᱮᱨᱚᱢ ᱠᱟᱹᱴᱤᱡ ᱮ ᱨᱩᱣᱟᱹᱜ ᱠᱟᱱᱟ, ᱦᱚᱞᱟ ᱠᱷᱚᱱ ᱠᱷᱩᱜᱮᱜᱼᱟᱭ, ᱵᱩᱡᱷᱟᱹᱣ᱾ ᱩᱱᱤ ᱞᱟᱹᱜᱤᱫ ᱨᱟᱱ ᱟᱹᱜᱩ ᱠᱚ ᱵᱷᱮᱡᱟ ᱠᱤᱫᱤᱧᱟ ᱵᱟᱝ᱾ ᱚ ᱦᱚᱸ᱾ ᱟᱫᱚ ᱠᱟᱹᱴᱤᱡ, ᱟᱫᱚ ᱦᱳ, ᱩᱱᱤᱭᱟᱜ ᱠᱟᱛᱷᱟ ᱪᱷᱟᱲᱚ, ᱭᱟ, ᱥᱟᱸᱜᱟᱛ, ᱭᱟ, ᱟᱫᱚ ᱱᱤᱛ ᱜᱮ ᱱᱟᱜ ᱟᱢ ᱢᱟ ᱚᱲᱟᱜ ᱥᱮᱫ ᱨᱮᱢ ᱛᱟᱦᱮᱸ ᱦᱟᱛᱟᱲᱚᱜ ᱜᱮᱭᱟ, ᱦᱮᱸ? ᱤᱧ ᱠᱟᱹᱴᱤᱡ ᱩᱱᱤ ᱢᱮᱨᱚᱢ ᱵᱟᱠᱷᱨᱟ ᱨᱟᱱᱤᱧ ᱟᱹᱜᱩᱭ ᱞᱮᱜᱮ ᱚᱲᱟᱜ᱾ ᱟᱫᱚ ᱨᱚᱯᱚᱲ ᱱᱟᱜ ᱦᱩᱭᱩᱜᱼᱟ, ᱵᱩᱡᱷᱟᱹᱣ, ᱦᱮᱸ? ᱟᱪᱪᱷᱟ, ᱴᱷᱤᱠ ᱜᱮᱭᱟ᱾ ᱛᱮᱦᱮᱧ ᱫᱚ ᱱᱟᱜ ᱮᱢ ᱵᱟᱥᱟᱜ ᱜᱮᱭᱟ? ᱵᱟᱥᱟᱜ ᱟᱹᱧ, ᱟᱹᱰᱤ ᱫᱤᱱ ᱦᱟᱸᱜ ᱤᱧ ᱛᱟᱦᱮᱸ ᱦᱟᱛᱟᱲᱚᱜ ᱜᱮᱭᱟ᱾ ᱛᱟᱦᱮᱸ ᱦᱟᱛᱟᱲᱚᱜ ᱜᱮᱭᱟᱢ? ᱭᱟ, ᱦᱳᱭ, ᱟᱫᱚ, ᱮᱭ, ᱥᱟᱸᱜᱟᱛ, ᱤᱧ ᱨᱟᱱ ᱤᱧ ᱟᱹᱜᱩᱭ ᱞᱮᱜᱮ, ᱚᱲᱟᱜ ᱨᱮᱜᱮᱢ ᱛᱟᱦᱮᱸ ᱦᱟᱛᱟᱲᱚᱜᱼᱟ, ᱵᱩᱡᱷᱟᱹᱣ? ᱟᱪᱪᱷᱟ, ᱴᱷᱤᱠ ᱜᱮᱭᱟ᱾ ᱵᱟᱨᱦᱮ ᱠᱚᱥᱮᱱ ᱟᱹᱣᱦᱟᱹ ᱟᱞᱚᱢ ᱚᱰᱚᱠᱚᱜᱼᱟ, ᱦᱮᱸ? ᱢᱚᱴᱷᱮ ᱵᱟᱝᱟ᱾ ᱭᱟ, ᱟᱹᱰᱤ ᱜᱟᱱ ᱦᱳᱥᱴᱮᱞ ᱠᱚᱨᱮ ᱠᱷᱚᱱ ᱠᱚᱲᱟ ᱠᱚ ᱦᱮᱡ ᱟᱠᱟᱱᱟ ᱥᱮ ᱚᱲᱟᱜ, ᱵᱩᱡᱷᱟᱹᱣ? ᱵᱟᱠᱷᱟᱱ ᱨᱚᱯᱚᱲ ᱮᱢᱟᱱ ᱢᱮᱭᱟ ᱠᱚ, ᱚᱱᱟ ᱠᱷᱟᱹᱛᱤᱨ ᱜᱤᱧ ᱞᱟᱹᱭ ᱩᱛᱟᱹᱨᱟᱢ ᱠᱟᱱᱟ, ᱵᱩᱡᱷᱟᱹᱣ? ᱚ, ᱵᱟᱝᱟ, ᱵᱟᱝᱟ, ᱦᱮᱸ? ᱪᱤᱞᱤ ᱦᱚᱸ ᱵᱟᱠᱚ ᱨᱚᱯᱚᱲ ᱜᱚᱫ ᱢᱮᱭᱟ᱾ ᱦᱚᱸ, ᱟᱢ ᱫᱚ ᱢᱮᱱᱟᱭ ᱜᱮᱭᱟ ᱚᱲᱟᱜ ᱨᱮ, ᱦᱮᱸ? ᱢᱮᱱᱟᱭ ᱜᱮᱭᱟ᱾ ᱦᱚᱸ᱾ ᱦᱳᱭ ᱛᱚᱵᱮ, ᱢᱟ ᱵᱩᱡᱷᱟᱹᱣ, ᱢᱟ, ᱦᱮᱸ? ᱦᱚᱸ᱾ ᱮ, ᱥᱟᱸᱜᱟᱛ, ᱚᱱᱮ ᱚᱱᱠᱟᱧ ᱞᱟᱹᱭᱟᱫ ᱢᱮ, ᱚᱠᱟ ᱠᱚ ᱥᱮᱱ ᱟᱞᱚᱢ ᱪᱟᱞᱟᱜᱼᱟ, ᱦᱮᱸ? ᱢᱚᱴᱷᱮ ᱵᱟᱹᱧ ᱪᱟᱞᱟᱜᱼᱟ᱾ ᱦᱤᱡᱩᱜ ᱟᱹᱧ, ᱱᱤᱛ ᱜᱮ ᱦᱤᱡᱩᱜ ᱟᱹᱧ᱾ ᱦᱮᱸ? ᱪᱟᱞᱟᱣ ᱢᱮ, ᱦᱳᱭ᱾ ᱢᱟ ᱥᱟᱸᱜᱟᱛ, ᱚᱠᱟᱛᱮᱢ ᱪᱟᱞᱟᱜ ᱠᱟᱱᱟ? ᱦᱳᱭ, ᱪᱮᱛᱟᱱ ᱴᱚᱞᱟ ᱫᱚᱠᱟᱱ ᱥᱮᱫ ᱤᱧ ᱪᱟᱞᱟᱣ ᱧᱚᱜ ᱠᱟᱱ ᱛᱟᱦᱮᱸᱫ᱾ ᱟᱨ ᱛᱤᱱ ᱨᱮ? ᱱᱚᱜᱼᱚᱭ ᱛᱚ ᱱᱤᱛᱚᱜ ᱜᱤᱧ ᱦᱤᱡᱩᱜ ᱠᱟᱱᱟ᱾ ᱟᱪᱪᱷᱟ᱾ ᱛᱚ ᱛᱟᱲᱟᱢ ᱛᱮᱜᱮ? ᱛᱟᱲᱟᱢ ᱛᱮᱫᱚ ᱪᱮᱫ ᱛᱮ? ᱚᱠᱚᱭ ᱟᱹᱜᱩᱭᱤᱧᱟ ᱢᱟᱥᱮ? ᱟᱢᱤᱧ ᱯᱷᱳᱱᱟᱢ ᱠᱟᱱᱟ, ᱯᱷᱳᱱ ᱜᱮ ᱛᱟᱢ ᱵᱟᱝ ᱞᱟᱜᱟᱜ ᱠᱟᱱᱟ᱾ ᱟᱨ 5 ᱢᱟᱦᱟ ᱜᱟᱱ ᱦᱩᱭᱱᱟ, ᱨᱤᱪᱟᱨᱡᱽ ᱜᱮᱛᱤᱧ ᱪᱟᱵᱟ ᱟᱠᱟᱱᱟ᱾ ᱟᱢ ᱜᱮᱛᱚ ᱵᱟᱢ ᱨᱤᱪᱟᱨᱡᱽ ᱟᱜ ᱠᱟᱱ ᱛᱤᱧᱟ᱾ ᱟᱨ ᱚᱠᱟᱨᱮ ᱯᱷᱳᱱ ᱫᱚ ᱞᱟᱜᱟᱣᱟ? ᱟᱢᱟᱜ ᱢᱟ ᱤᱱᱠᱚᱢᱤᱝ ᱠᱚᱞ ᱪᱟᱵᱟ ᱟᱠᱟᱱ ᱛᱟᱢᱟ᱾ ᱚᱠᱚᱭ ᱨᱤᱪᱟᱨᱡᱟ? ᱟᱨ ᱟᱞᱮ ᱢᱟ ᱡᱚᱛᱚ ᱠᱟᱸᱜᱟᱞ ᱦᱚᱲ᱾ ᱟᱪᱪᱷᱟ, ᱤᱧ ᱫᱚ ᱢᱮᱱᱟᱭ ᱜᱮᱛᱮ? ᱢᱮᱱᱟᱭᱟ᱾ ᱢᱮᱱᱟᱭ ᱜᱮᱭᱟ? ᱢᱮᱱᱟᱭ ᱜᱮᱭᱟ ᱚᱲᱟᱜ ᱨᱮᱜᱮ᱾ ᱚ ᱦᱚᱸ᱾ ᱤᱧ ᱠᱟᱹᱴᱤᱡ ᱱᱚᱜᱼᱚᱭ ᱫᱚᱠᱟᱱ ᱥᱮᱫ ᱠᱷᱚᱱᱤᱧ ᱦᱮᱡ ᱞᱮᱱ ᱜᱮ, ᱚᱲᱟᱜ ᱨᱮᱜᱮ ᱛᱟᱦᱮᱸ ᱦᱟᱛᱟᱲᱚᱜ ᱢᱮ᱾ ᱟᱪᱪᱷᱟ, ᱴᱷᱤᱠ ᱜᱮᱭᱟ, ᱫᱩ ᱛᱚᱵᱮ ᱪᱟᱞᱟᱜ ᱢᱮ᱾ ᱫᱤᱱ ᱜᱤᱧ ᱥᱟᱨᱟᱭᱮᱜᱼᱟ, ᱫᱤᱱ ᱜᱮ ᱱᱩᱠᱤᱱ ᱠᱚᱲᱟ ᱠᱤᱱ ᱠᱷᱟᱨᱟᱯᱮᱜᱼᱟ, ᱠᱷᱟᱹᱞᱤ ᱢᱩᱥᱠᱤᱞ ᱜᱮᱢ ᱵᱩᱡᱷᱟᱹᱣ ᱪᱟᱵᱟᱭᱟ᱾ ᱭᱟ, ᱦᱚᱲᱚ ᱦᱚᱲᱚ ᱞᱮ ᱥᱟᱭᱠᱮᱞ ᱠᱟᱣᱱᱟ, ᱮᱱᱛᱮ ᱨᱮᱦᱚᱸ ᱤᱧᱟᱹᱜ ᱜᱮᱠᱚ ᱱᱚᱡᱚᱨᱟᱜᱼᱟ᱾ ᱤᱧ ᱢᱟᱱᱮ ᱤᱧ ᱦᱤᱨᱳ ᱥᱟᱭᱠᱮᱞ ᱛᱤᱧ ᱥᱮ, ᱢᱟᱱᱮ ᱥᱮᱫᱟᱭ ᱠᱷᱚᱱ ᱤᱧ ᱱᱚᱣᱟ ᱜᱤᱧ ᱫᱮᱡᱚᱜ ᱠᱟᱱᱟ, ᱤᱧᱟᱹᱜ ᱜᱮᱠᱚ ᱱᱚᱡᱚᱨ ᱠᱟᱣᱜᱼᱟ᱾ ᱥᱟᱨᱟ ᱱᱤᱭᱟᱹ ᱫᱷᱟᱣ ᱫᱚ ᱥᱟᱨᱟᱣ ᱵᱟᱲᱟ ᱠᱟᱛᱮ ᱥᱟᱵ ᱦᱚᱸ ᱵᱟᱹᱧ ᱥᱟᱵ ᱦᱚᱪᱚ ᱟᱠᱤᱱᱟ᱾ ᱚᱠᱟ ᱞᱮᱠᱟ ᱠᱤᱱ ᱢᱚᱱᱮ ᱠᱮᱫ? ᱮ ᱥᱟᱸᱜᱟᱛ! ᱮ ᱵᱟᱯ ᱨᱮ, ᱥᱟᱸᱜᱟᱛ ᱮᱢ ᱥᱮᱴᱮᱨ ᱩᱛᱟᱹᱨ ᱮᱱᱟ ᱵᱟ? ᱮ ᱵᱟᱯᱟ, ᱟᱹᱰᱤ ᱢᱚᱡᱟᱧ ᱵᱩᱡᱷᱟᱹᱣ ᱠᱮᱜᱼᱟ, ᱢᱟᱱᱮ ᱱᱚᱝᱠᱟᱱ ᱴᱟᱭᱤᱢ ᱨᱮᱢ ᱥᱮᱴᱮᱨ ᱮᱱᱟ, ᱟᱹᱰᱤ ᱠᱩᱥᱤ ᱨᱮᱱᱟᱜ ᱥᱟᱸᱜᱟᱛ᱾ ᱪᱮᱫ ᱥᱟᱸᱜᱟᱛ? ᱪᱮᱫ ᱢᱟᱱᱮ ᱠᱩᱥᱤ ᱨᱮᱱᱟᱜ ᱠᱟᱛᱷᱟ ᱫᱚ, ᱱᱚᱜᱼᱚ ᱱᱟ ᱟᱞᱮ ᱴᱚᱞᱟ ᱦᱟᱱᱟ ᱯᱟᱥᱴᱟ ᱴᱚᱞᱟ ᱜᱟᱯᱟ ᱡᱟᱛᱨᱟ ᱦᱩᱭᱩᱜᱼᱟ᱾ ᱜᱟᱯᱟ ᱡᱟᱛᱨᱟ ᱦᱩᱭᱩᱜᱼᱟ? ᱟᱨ ᱛᱚᱵᱮ? ᱮᱱᱠᱷᱟᱱ ᱢᱟ ᱟᱹᱰᱤ ᱨᱟᱹᱥᱠᱟᱹ᱾ ᱛᱚᱵᱮ ᱟᱫᱚ ᱰᱷᱟᱵᱩᱞ ᱮᱱᱮᱡ ᱠᱚᱫᱚ ᱦᱩᱭᱩᱜᱼᱟ ᱥᱮ ᱵᱟᱝ? ᱰᱷᱟᱵᱩᱞ ᱮᱱᱮᱡ ᱠᱚ ᱡᱷᱚᱛᱚ ᱦᱩᱭᱩᱜᱼᱟ᱾ ᱟᱪᱪᱷᱟ, ᱛᱟᱦᱞᱮ ᱴᱤᱠᱚᱴ ᱤᱧ ᱮᱢ ᱥᱮ? ᱮ ᱵᱟ, ᱴᱤᱠᱚᱴ ᱮᱢᱟᱹᱧ ᱢᱟᱱᱮ, ᱤᱧ ᱦᱟᱱᱮ ᱵᱟᱦᱨᱮ ᱫᱤᱥᱚᱢ ᱠᱷᱚᱱ ᱤᱧ ᱟᱹᱜᱩ ᱞᱮᱫ ᱫᱚ ᱯᱩᱭᱥᱟᱹ᱾ ᱡᱷᱚᱛᱚ ᱢᱮᱱᱟᱜ ᱠᱟᱜᱼᱟ ᱯᱚᱠᱮᱴ ᱨᱮᱜᱮ, ᱢᱟᱱᱮ ᱢᱚᱱᱤ ᱯᱚᱨᱥ ᱥᱟᱵ ᱠᱟᱛᱮ ᱤᱧ ᱫᱟᱬᱟ ᱵᱟᱲᱟᱭᱟ᱾ ᱱᱚᱜᱼᱚᱭ᱾ ᱟᱨ ᱪᱷᱚᱞᱟ ᱠᱚ, ᱵᱟᱫᱟᱢ ᱠᱚ, ᱞᱟᱹᱰᱩ ᱠᱚᱢ ᱠᱤᱨᱤᱧ ᱟᱹᱧᱟ? ᱡᱷᱚᱛᱚᱧ ᱠᱤᱨᱤᱧ ᱟᱢᱟ᱾ ᱯᱩᱭᱥᱟᱹ, ᱯᱩᱭᱥᱟᱹ ᱚᱠᱟ ᱞᱮᱠᱟᱢ ᱵᱷᱟᱹᱵᱤᱭᱮᱜᱼᱟ? ᱯᱩᱭᱥᱟᱹ ᱢᱮᱱᱟᱜ᱾ ᱵᱟᱵᱟ, ᱛᱚᱵᱮ ᱜᱟᱯᱟ ᱢᱟ ᱯᱩᱨᱟᱹ ᱟᱞᱟᱝ ᱫᱚ ᱢᱤᱫᱴᱷᱮᱱ ᱫᱩᱲᱩᱵ ᱠᱟᱛᱮ ᱡᱟᱛᱨᱟ ᱞᱟᱝ ᱧᱮᱞᱟ᱾ ᱯᱩᱨᱟᱹ ᱡᱟᱛᱨᱟ ᱞᱟᱝ ᱧᱮᱞᱟ, ᱚᱠᱟ ᱞᱮᱠᱟᱢ ᱞᱟᱹᱭᱮᱜᱼᱟ? ᱟᱪᱪᱷᱟ, ᱥᱟᱸᱜᱟᱛ᱾ ᱪᱮᱫ ᱛᱟᱲᱟᱢ ᱛᱮᱢ ᱦᱮᱡ ᱮᱱᱟ? ᱟᱫᱚ ᱪᱮᱫ ᱛᱤᱧ ᱦᱤᱡᱩᱜᱼᱟ, ᱢᱟᱥᱮ ᱞᱟᱹᱭ ᱢᱮ? ᱵᱩᱞᱮᱴ ᱢᱮᱱᱟᱜ ᱛᱤᱧ ᱫᱚ, ᱵᱟᱢ ᱞᱟᱹᱭᱟᱹᱧ ᱠᱟᱱᱟ᱾ ᱟᱢᱟᱜ ᱵᱩᱞᱮᱴ ᱟᱢ ᱫᱚᱦᱚ ᱠᱟᱜ ᱢᱮ᱾ ᱯᱷᱳᱱᱟᱢ ᱠᱟᱹᱱᱟᱹᱧ, ᱯᱷᱳᱱ ᱜᱮ ᱵᱟᱢ ᱨᱤᱥᱤᱵᱷ ᱮᱜᱼᱟ᱾ ᱯᱷᱳᱱ ᱠᱟᱛᱷᱟ ᱪᱮᱫ ᱤᱧ ᱞᱟᱹᱭᱟ, ᱥᱟᱹᱨᱤ ᱠᱟᱛᱷᱟᱧ ᱞᱟᱹᱭᱟᱢᱟ᱾ ᱭᱟ, ᱚᱱᱟ ᱥᱯᱤᱠᱟᱨ ᱠᱚᱴᱟᱣ ᱟᱠᱟᱱᱟ, ᱵᱩᱡᱷᱟᱹᱣ? ᱯᱷᱳᱱ ᱦᱤᱡᱩᱜᱼᱟ ᱡᱩᱫᱤ, ᱢᱟ ᱠᱷᱟᱹᱞᱤ ᱥᱯᱤᱠᱟᱨ ᱢᱟ, ᱢᱟᱱᱮ ᱚᱱᱟ ᱪᱮᱫ ᱠᱚ ᱢᱮᱛᱟᱜᱼᱟ? ᱰᱤᱥᱠᱣᱟᱞᱤᱯᱷᱟᱭ ᱥᱮ ᱪᱮᱫ? ᱰᱤᱥᱠᱣᱟᱞᱤᱯᱷᱟᱭ, ᱚᱱᱮ ᱧᱮᱞᱚᱜ ᱫᱚᱠᱚ ᱦᱚᱲ ᱠᱚ᱾ ᱰᱤᱥᱯᱞᱮ᱾ ᱦᱳᱭ, ᱰᱤᱥᱯᱞᱮ᱾ ᱚᱱᱟ ᱰᱤᱥᱯᱞᱮ ᱦᱚᱸ ᱠᱮᱪᱟᱜ ᱟᱠᱟᱱᱟ᱾ ᱪᱤᱠᱟᱹᱛᱮᱢ ᱟᱫᱚ ᱡᱩᱫᱤ ᱯᱷᱳᱱ ᱦᱤᱡᱩᱜᱼᱟ ᱥᱮ, ᱚᱱᱟ ᱟᱛᱮᱱ ᱦᱩᱭᱩᱜᱼᱟ, ᱚᱠᱟ ᱴᱷᱮᱡ ᱥᱟᱰᱮ ᱠᱟᱱᱟ, ᱚᱱᱟ ᱵᱚᱴᱚᱢ ᱯᱟᱱᱛᱮ ᱧᱟᱢ ᱠᱟᱛᱮ ᱚᱛᱟ ᱦᱩᱭᱩᱜᱼᱟ᱾ ᱢᱟᱱᱮ ᱱᱚᱣᱟ ᱢᱟ ᱤᱭᱟᱹ ᱥᱮ, ᱚᱱᱟ ᱥᱠᱨᱤᱱ ᱴᱚᱪ ᱥᱮ, ᱚᱱᱟ ᱚᱠᱟᱨᱮ ᱚᱛᱟ ᱦᱩᱭᱩᱜᱼᱟ? ᱢᱤᱫ ᱫᱤᱱ ᱢᱟ ᱱᱟᱣᱟ ᱠᱚᱞ ᱨᱮ ᱚᱛᱟ ᱯᱚᱨᱮ ᱡᱟᱭ ᱠᱤ ᱨᱤᱥᱤᱵᱷ ᱟᱠᱟᱱᱟ, ᱵᱩᱡᱷᱟᱹᱣ? ᱮ ᱥᱟᱸᱜᱟᱛ, ᱢᱟᱱᱮ ᱱᱟᱛᱮᱱᱟᱜ ᱠᱩᱲᱤ ᱠᱚ ᱮᱢᱟ ᱠᱚ ᱠᱟᱱᱟ᱾ ᱠᱩᱲᱤ ᱫᱚ ᱵᱟᱝᱟ, ᱢᱟᱱᱮ ᱚᱱᱟ ᱧᱩᱨ ᱮᱱᱟ, ᱱᱚᱝᱠᱟ ᱩᱞᱴᱟᱹ ᱛᱮ ᱧᱩᱨ ᱮᱱᱟ, ᱚᱱᱟ ᱞᱟᱛᱟᱨ ᱥᱮᱫ ᱨᱮ ᱚᱛᱟ ᱞᱮᱠᱷᱟᱱ ᱚᱱᱠᱟ ᱜᱟᱱᱚᱜ ᱠᱟᱱ ᱛᱟᱦᱮᱸᱫ, ᱱᱮᱛᱟᱨ ᱫᱚ ᱚᱱᱟ ᱫᱚ ᱪᱮᱛᱟᱱ ᱥᱮᱫ ᱨᱮ ᱚᱛᱟ ᱦᱩᱭᱩᱜ ᱠᱟᱱᱟ᱾ ᱵᱟᱹᱧ ᱪᱤᱠᱟᱹᱭᱮᱫᱼᱟ, ᱟᱫᱚ ᱪᱤᱠᱟᱹᱛᱤᱧ ᱚᱛᱟᱭ ᱛᱮ ᱟᱢᱤᱧ ᱯᱷᱳᱱ ᱟᱢᱟ? ᱟᱢᱟᱜ ᱯᱷᱳᱱ ᱦᱚᱸ ᱦᱮᱡ ᱟᱠᱟᱱ ᱜᱮ ᱛᱟᱨ, ᱤᱧ ᱢᱟ ᱵᱟᱹᱧ ᱚᱛᱟ ᱧᱟᱢᱮᱫᱼᱟ, ᱪᱤᱠᱟᱹᱛᱮᱢ ᱨᱤᱥᱤᱵᱷᱟ? ᱩᱞᱴᱟᱹᱭᱮᱱᱟ ᱯᱟᱢ᱾ ᱞᱟᱛᱟᱨ ᱠᱷᱚᱱ ᱵᱟᱝ ᱠᱟᱛᱮ ᱪᱮᱛᱟᱱ ᱥᱮᱫ ᱨᱮ ᱚᱛᱟ᱾ ᱞᱟᱛᱟᱨᱟᱜ ᱡᱷᱚᱛᱚ ᱪᱮᱛᱟᱱ ᱥᱮᱫ ᱪᱟᱞᱟᱣ ᱪᱟᱵᱟᱭᱮᱱᱟ᱾ ᱵᱟᱯ ᱨᱮ, ᱚᱠᱟ ᱞᱮᱠᱟ ᱩᱞᱴᱟᱹᱭᱮᱱᱟ? ᱪᱮᱛᱟᱱᱟᱜ ᱞᱟᱛᱟᱨ ᱦᱮᱡ, ᱚᱱᱟ ᱠᱷᱟᱹᱛᱤᱨ ᱤᱧ ᱚᱥᱩᱵᱤᱫᱷᱟᱜ ᱠᱟᱱᱟ ᱯᱟᱨᱟ᱾ ᱚ ᱦᱚ, ᱚᱱᱟᱛᱤᱧ ᱯᱷᱳᱱᱮᱜᱼᱟ ᱟᱨ ᱯᱷᱳᱱ ᱚᱱᱟ ᱴᱷᱮᱞᱟᱣ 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 ᱵᱷᱟᱜᱟᱜ ᱠᱟᱱ ᱨᱮᱦᱚᱸᱧ ᱵᱟᱝ ᱨᱤᱥᱤᱵᱷᱚᱜ ᱠᱟᱱᱟ᱾ ᱟᱪᱪᱷᱟ, ᱥᱮᱴᱮᱨ ᱟᱠᱟᱱᱟᱢ, ᱟᱹᱰᱤ ᱢᱚᱡᱟ᱾ ᱤᱧ ᱢᱟᱧ ᱚᱱᱛᱮᱧ ᱩᱰᱩᱠ ᱞᱮᱱᱟ, ᱵᱩᱡᱷᱟᱹᱣ᱾ ᱥᱟᱺᱰᱤ ᱢᱤᱫᱴᱟᱝ ᱤᱧ ᱤᱫᱤ ᱞᱟᱹᱜᱤᱫ ᱦᱟᱴ ᱥᱮᱫ, ᱵᱩᱡᱷᱟᱹᱣ᱾ ᱛᱮᱦᱮᱧ ᱠᱟᱹᱴᱤᱡ ᱤᱧ ᱛᱩᱯᱩᱫ ᱧᱚᱜ ᱜᱮᱭᱟ, ᱵᱩᱡᱷᱟᱹᱣ᱾ ᱚᱱᱟ ᱵᱟᱠᱷᱨᱟᱧ ᱥᱟᱯᱲᱟᱣ ᱟᱠᱟᱱᱟ᱾ ᱳᱦᱳ᱾ ᱮᱱᱟ, ᱪᱷᱤ, ᱱᱚᱣᱟ ᱢᱮᱫ ᱢᱤᱫᱴᱤᱡ ᱪᱮᱫᱟᱜ ᱱᱟ ᱞᱮᱸᱜᱟ ᱢᱮᱫ ᱮ ᱫᱚᱱᱮᱫ ᱛᱤᱧᱟ? ᱠᱷᱟᱹᱞᱤ ᱫᱤᱱ ᱥᱟᱨᱟ ᱜᱮ ᱱᱟᱭ ᱫᱚᱱ ᱠᱮᱫ ᱛᱤᱧ ᱫᱚ᱾ ᱚᱠᱚᱭ ᱯᱮᱲᱟ ᱦᱚᱲ ᱠᱚ ᱦᱤᱡᱩᱜ ᱨᱮᱱᱟᱜ ᱢᱮᱱᱟᱜᱼᱟ ᱥᱮ ᱪᱮᱫ? ᱦᱮᱸ, ᱠᱚᱱ ᱠᱚᱱ ᱜᱮ᱾ ᱮᱱᱟ᱾ ᱚ, ᱮᱱᱟ, ᱚᱱᱟ ᱛᱮᱜᱮ ᱢᱮᱫ, ᱱᱚᱜᱼᱚᱭ ᱠᱟᱹᱴᱤᱡ, ᱱᱚᱜᱼᱚᱭ᱾ ᱚᱱᱟ ᱛᱮᱜᱮ ᱢᱮᱫ ᱫᱚᱭ ᱫᱚᱱᱮᱫ ᱛᱤᱧᱟ᱾ ᱮᱱᱟ, ᱟᱢ ᱜᱮᱢ ᱦᱤᱡᱩᱜᱼᱟ ᱢᱮᱱᱛᱮ ᱟᱫᱚ ᱵᱟᱢ ᱞᱟᱹᱭᱟ᱾ ᱯᱷᱳᱱ ᱦᱚᱸ ᱵᱟᱢ ᱯᱷᱳᱱ ᱜᱚᱫ ᱞᱮᱜᱼᱟ ᱢᱟᱥᱮ? ᱪᱮᱫᱟᱜ ᱵᱟᱝᱟ? ᱦᱚᱞᱟ ᱤᱧ ᱛᱮᱧᱟᱝ ᱴᱷᱮᱱ ᱤᱧ ᱯᱷᱳᱱ ᱞᱟᱜᱼᱟ, ᱛᱟᱨᱯᱚᱨᱮ ᱩᱱᱤ ᱢᱤᱛᱟᱹᱧ ᱠᱟᱱᱟᱭ, "ᱦᱳᱭ ᱛᱚᱵᱮ ᱟᱢ ᱫᱚ ᱤᱧ ᱦᱟᱸᱜ ᱤᱧ ᱞᱟᱹᱭᱟᱭ ᱠᱟᱱᱟ᱾" ᱟᱪᱪᱷᱟ, ᱟᱪᱪᱷᱟ᱾ ᱮ ᱱᱟ, ᱢᱟᱥᱮ ᱦᱮᱡ ᱮᱱᱟ ᱱᱚᱜᱼᱚᱭ, ᱢᱮᱫ ᱦᱚᱸ ᱱᱚᱜᱼᱚᱭ ᱵᱮᱥ ᱜᱤᱧ ᱠᱚᱭᱚᱜᱮᱜᱼᱟ᱾ ᱵᱮᱥ ᱜᱮᱢ ᱠᱚᱭᱚᱜᱮᱜᱼᱟ ᱱᱤᱛᱚᱜ ᱫᱚ᱾ ᱱᱤᱛ ᱫᱚ ᱵᱚᱫᱚᱞ ᱛᱤᱧᱟ ᱢᱮᱫ ᱫᱚ᱾ ᱟᱫᱚ ᱟᱢ ᱜᱮᱢ ᱦᱤᱡᱩᱜᱼᱟ, ᱦᱟᱯᱮ, ᱦᱟᱯᱮ, ᱪᱤᱭᱟᱹᱨᱤᱧ ᱟᱹᱜᱩᱣᱟᱢ ᱞᱮᱜᱮ, ᱦᱟᱯᱮ᱾ ᱮᱱᱟ ᱱᱟᱯᱟᱭ ᱮᱱᱟ ᱦᱮᱡ ᱮᱱᱟ ᱢᱟᱥᱮ᱾ ᱮᱠᱞᱟ ᱠᱟᱹᱢᱤ ᱢᱟᱥᱮᱢ ᱦᱚᱭᱨᱟᱱ ᱪᱟᱵᱟᱜᱼᱟ ᱱᱩᱠᱩ᱾ ᱢᱟ, ᱢᱟ, ᱫᱩᱲᱩᱵ ᱢᱮ, ᱢᱟ᱾ ᱦᱟᱯᱮ ᱫᱟᱜ ᱠᱚᱧ ᱟᱹᱜᱩᱣᱟᱢ ᱞᱮᱜᱮ᱾ ᱮ ᱴᱷᱩᱯᱩ, ᱮ ᱪᱟᱢᱴᱩ, ᱮ ᱵᱟᱱᱴᱩ, ᱮᱭᱟ ᱯᱮ ᱚᱠᱟ ᱪᱟᱵᱟᱭᱮᱱᱟ ᱱᱚᱜᱼᱚᱭ ᱥᱟᱸᱜᱟᱛ ᱢᱟ ᱠᱩᱲᱤ ᱦᱮᱡ ᱮᱱ ᱫᱚ᱾ ᱪᱷᱤ ᱫᱤ, ᱩᱱᱠᱩ ᱠᱚᱫᱚ ᱟᱞᱚᱢ ᱦᱚᱦᱚ ᱟᱠᱚᱣᱟ᱾ ᱦᱮᱸ᱾ ᱩᱱᱠᱩ ᱫᱚ ᱮᱱᱟᱝ ᱨᱮ ᱢᱤᱫ ᱦᱚᱲ ᱨᱟᱪᱟ ᱨᱮ ᱧᱟᱢ ᱠᱤᱫᱤᱧᱟᱭ, ᱢᱤᱫ ᱦᱚᱲ ᱚᱱᱟ ᱚᱲᱟᱜ ᱥᱮᱫ ᱨᱮ, ᱢᱮᱞᱟ ᱥᱮᱫ ᱨᱮ ᱧᱟᱢ ᱠᱤᱫᱤᱧᱟᱭ, ᱦᱮᱸ᱾ ᱟᱨ ᱢᱤᱫ ᱦᱚᱲ ᱫᱚ ᱦᱟᱱᱛᱮ ᱠᱩᱞᱦᱤ ᱥᱮᱫ ᱨᱮ ᱧᱟᱢ ᱞᱤᱫᱤᱧᱟᱭ᱾ ᱚ, ᱧᱟᱢ ᱞᱮᱫ ᱢᱮᱭᱟ ᱠᱚ, ᱫᱮ, ᱫᱮ, ᱟᱛᱟᱝ ᱜᱚᱫ ᱢᱮ᱾ ᱟᱫᱚ ᱪᱮᱫ ᱠᱚ ᱞᱟᱹᱭᱟᱢ ᱠᱟᱱᱟ? ᱚᱱᱛᱮ ᱨᱮᱠᱚ ᱧᱟᱢ ᱜᱚᱫ ᱠᱮᱫ ᱢᱮᱭᱟ᱾ ᱴᱷᱩᱢᱯᱩ ᱢᱟᱭ ᱞᱟᱹᱭᱟᱫᱤᱧᱟ, ᱚᱱᱛᱮ ᱚᱠᱟ ᱥᱮᱱ ᱥᱤᱢ ᱯᱟᱲᱟ ᱥᱮ ᱚᱠᱟᱛᱮ ᱪᱟᱞᱟᱜ ᱠᱟᱱᱟ᱾ ᱟᱪᱪᱷᱟ, ᱟᱪᱪᱷᱟ᱾ ᱟᱨ ᱪᱟᱹᱢᱴᱩ ᱢᱟᱭ ᱞᱟᱹᱭᱟᱫᱤᱧᱟ, ᱩᱱᱤ ᱫᱚᱠᱟᱱ ᱥᱮᱫ ᱮ ᱪᱟᱞᱟᱜ ᱠᱟᱱᱟ᱾ ᱦᱮᱸ᱾ ᱟᱨ ᱵᱟᱹᱱᱴᱷᱩᱭ ᱞᱟᱹᱭᱟᱫᱤᱧᱟ, ᱩᱱᱤ ᱢᱟ ᱟᱯᱮ ᱪᱤᱞᱤ ᱢᱮᱨᱚᱢ ᱯᱟᱨᱟᱭ ᱠᱷᱩᱜ ᱠᱟᱱᱟ᱾ ᱮᱱᱟ ᱮ ᱴᱩᱢᱠᱤ ᱵᱟᱹᱦᱩ, ᱩᱱᱤ ᱵᱟᱹᱱᱴᱩᱣᱟᱜ ᱠᱟᱛᱷᱟ ᱫᱚ ᱟᱞᱚᱢ ᱞᱟᱹᱭᱟᱹᱧᱟ, ᱩᱱᱤ ᱫᱚ ᱚᱱᱠᱟᱱ ᱜᱮᱭᱟ, ᱵᱟᱲᱟᱭ ᱠᱮᱜᱼᱟᱢ᱾ ᱛᱮᱦᱮᱧ ᱦᱟᱸᱜ ᱩᱱᱤ ᱢᱮᱨᱚᱢ ᱦᱟᱸᱜ ᱦᱟᱹᱥᱩᱭᱮ ᱠᱟᱱ ᱛᱮ ᱪᱟᱞᱟᱣ ᱮᱱᱟ ᱨᱟᱱ ᱟᱹᱜᱩ, ᱚᱱᱟ ᱯᱩᱭᱥᱟᱹᱭ ᱠᱚᱭ ᱛᱟᱨᱟ ᱠᱤᱫᱤᱧᱟ᱾ ᱩᱱᱤ ᱵᱮᱥᱮᱭᱟ ᱪᱤᱠᱟᱹᱛᱮ ᱚᱱᱟ? ᱦᱚᱞᱟ ᱢᱟ ᱦᱟᱹᱱᱤ ᱤᱭᱟᱹ, ᱩᱱᱤ ᱟᱨᱟᱜ ᱠᱟᱞᱚᱴ ᱛᱟᱞᱮ, ᱩᱱᱤ ᱜᱚᱱᱴᱷᱮ ᱦᱟᱹᱥᱩ ᱠᱮᱫᱮᱭᱟ᱾ ᱩᱱᱤ ᱵᱟᱠᱷᱨᱟ ᱨᱟᱱ ᱯᱟᱱᱛᱮ ᱜᱚᱴᱟᱭ ᱪᱟᱞᱟᱣ ᱮᱱᱟ, ᱯᱩᱭᱥᱟᱹ ᱠᱚᱭ ᱤᱫᱤ ᱠᱤᱫᱤᱧ ᱛᱮ᱾ ᱩᱱᱤᱭ ᱟᱹᱜᱩᱣᱟᱫ ᱫᱮᱭᱟ᱾ ᱟᱨ ᱢᱟᱦᱟᱫᱮᱨ ᱦᱤᱞᱳᱜ ᱜᱮᱰᱮ ᱮᱸᱜᱟ ᱛᱟᱞᱮ ᱵᱟᱭ ᱯᱟᱭᱨᱟ ᱫᱟᱲᱮᱭᱟᱜ ᱠᱟᱱ ᱛᱟᱦᱮᱱᱟ᱾ ᱤᱞ ᱥᱮ ᱪᱮᱫ ᱯᱚᱴᱚᱡ ᱞᱮᱱ ᱛᱟᱭᱟ, ᱩᱱᱤ ᱦᱟᱹᱱᱤ ᱜᱤᱫᱤ ᱤᱨᱮ ᱟᱹᱜᱩ ᱠᱟᱣᱫᱮ ᱛᱮ, ᱞᱟᱜᱟᱣ ᱠᱟᱣᱫᱮ ᱛᱮ ᱯᱟᱭᱨᱟ ᱦᱚᱪᱚ ᱠᱮᱫᱮ ᱜᱮᱭᱟᱭ᱾ ᱚᱱᱛᱮ ᱫᱮ, ᱟᱫᱚ ᱨᱟᱱ ᱠᱤᱨᱤᱧ ᱯᱩᱭᱥᱟᱹ ᱫᱚ ᱵᱟᱹᱱᱴᱩ ᱫᱚ ᱚᱠᱟᱨᱮ ᱧᱟᱢᱮᱫ ᱛᱮ? ᱮᱱᱟ ᱚᱠᱟ ᱠᱷᱚᱱᱮ ᱧᱟᱢᱮᱫ ᱮᱱᱟ, ᱟᱢ ᱛᱮᱧᱟ ᱡᱟᱦᱟᱸᱭ ᱵᱷᱮᱡᱟᱭᱟ ᱥᱮ, ᱚᱱᱟ ᱠᱚᱜᱮ ᱡᱷᱚᱛᱚ ᱱᱩᱠᱩ ᱫᱚᱠᱚ ᱨᱮᱡ ᱪᱟᱵᱟᱧ ᱠᱟᱱᱟ᱾ ᱟᱨ ᱱᱩᱭ ᱴᱷᱩᱢᱯᱩᱣᱟᱜ ᱠᱟᱛᱷᱟ, ᱱᱚᱜᱼᱚᱭ ᱡᱮ ᱪᱟᱞᱟᱣᱮᱱᱟ ᱯᱟᱲᱟ, ᱚᱱᱟ ᱢᱤᱫ ᱫᱤᱱ ᱛᱮᱦᱮᱧ ᱫᱷᱟᱹᱨᱤᱡ ᱛᱮ ᱟᱹᱣᱨᱤ ᱫᱟᱲᱮᱜᱼᱟᱭ, ᱵᱟᱲᱟᱭ ᱠᱮᱜᱼᱟ? ᱵᱟᱭ ᱫᱟᱲᱮ ᱠᱟᱱᱟ᱾ ᱯᱟᱹᱦᱩᱲ ᱠᱚᱣᱟᱭ ᱡᱮ, ᱟᱡ ᱫᱚ ᱵᱟᱭ ᱫᱟᱲᱮᱜᱼᱟ, ᱩᱱᱠᱩ ᱮᱢ ᱦᱚᱴᱚᱣᱟ ᱠᱚᱣᱟᱭ᱾ ᱟᱨ ᱚᱱᱟ ᱦᱤᱪᱟᱹᱨᱤ ᱡᱤᱞ ᱵᱟᱠᱷᱟᱱ ᱵᱚᱭᱞᱚᱨ ᱡᱤᱞ ᱟᱹᱜᱩ ᱠᱟᱛᱮ ᱞᱟᱹᱭᱟᱢᱟ, ᱱᱚᱜᱼᱚᱭ ᱯᱟᱹᱦᱩᱲ ᱡᱤᱞ ᱠᱟᱱᱟ᱾ ᱛᱤᱱᱟᱹᱜ ᱤᱱᱟᱹᱭ ᱪᱟᱞᱟᱜ ᱠᱟᱱᱟ᱾ ᱟᱨ ᱵᱟᱝ ᱠᱟᱛᱷᱟ, ᱟᱨ ᱪᱟᱹᱢᱯᱩᱣᱟᱜ ᱠᱟᱛᱷᱟ ᱪᱮᱫ ᱤᱧ ᱞᱟᱹᱭᱟᱢᱟ ᱵᱟᱲᱟᱭᱟᱢ? ᱱᱚᱜᱼᱚᱭ ᱫᱚᱠᱟᱱ ᱪᱟᱞᱟᱜ ᱮᱢ ᱧᱮᱞ ᱠᱮᱫᱟ, ᱛᱮᱦᱮᱧ ᱫᱚ ᱵᱟᱝᱟ, ᱫᱤᱱ ᱜᱮ ᱩᱱᱤ ᱫᱚ ᱫᱚᱠᱟᱱᱮ ᱪᱟᱞᱟᱜᱼᱟ᱾ ᱫᱤᱱ ᱜᱮ ᱪᱟᱞᱟᱜᱼᱟᱭ? ᱫᱤᱱ ᱜᱮ ᱪᱟᱞᱟᱜᱼᱟᱭ ᱟᱨ ᱚᱱᱟ ᱯᱟᱱᱮ ᱡᱚᱢ ᱟᱹᱜᱩᱭᱟ ᱵᱟᱲᱟᱭᱟᱢ᱾ ᱚᱱᱟ ᱛᱷᱩ ᱛᱮᱜᱮ ᱵᱟᱢ ᱧᱮᱞᱮᱫᱼᱟ ᱚᱠᱟ ᱞᱮᱠᱟ ᱟᱠᱟᱜᱼᱟᱭ ᱜᱚᱴᱟ? ᱜᱚᱴᱟ ᱟᱨᱟᱜ ᱜᱮ, ᱱᱚᱣᱟ ᱠᱚᱫᱚ ᱚᱠᱚᱭ ᱯᱚᱛᱟᱣ ᱠᱟᱜᱼᱟᱭ? ᱟᱢ ᱜᱮ? ᱮᱱᱟ ᱯᱚᱛᱟᱣ ᱫᱚ ᱵᱟᱝᱟ, ᱚᱱᱟ ᱯᱷᱮᱪ ᱛᱮᱜᱮ ᱱᱚᱣᱟ ᱨᱮᱱᱟᱜ ᱚᱵᱚᱥᱛᱟ ᱫᱚ ᱚᱱᱠᱟ ᱟᱠᱟᱱᱟ᱾ ᱫᱤᱱ ᱜᱮ ᱯᱩᱭᱥᱟᱹ ᱠᱚᱭ ᱤᱫᱤᱧᱟ, ᱦᱟᱱᱮ ᱦᱤᱞᱳᱜ ᱢᱟ ᱢᱟᱱᱮ ᱥᱟᱯᱷᱟ ᱠᱮᱫ ᱛᱮᱧ ᱥᱩᱴ ᱮ ᱮᱢᱟᱹᱧ ᱠᱟᱱᱟ, ᱚᱱᱟ ᱜᱮ ᱮ ᱦᱤᱞᱤ ᱥᱟᱯᱷᱟ ᱠᱟᱜ ᱛᱤᱧ ᱢᱮ᱾ ᱚᱱᱟ ᱛᱟᱭᱚᱢ ᱯᱚᱠᱮᱴ, ᱢᱟᱲᱟᱝ ᱯᱚᱠᱮᱴ, ᱥᱟᱢᱱᱟ ᱯᱚᱠᱮᱴ, ᱜᱚᱴᱟ ᱠᱷᱚᱱ ᱮᱠᱫᱚᱢ ᱯᱟᱱ ᱜᱮ ᱚᱰᱚᱠ ᱮᱱᱟ᱾ ᱮᱱᱟ 28ᱴᱤ ᱜᱟᱱ ᱦᱩᱭᱩᱜᱼᱟ ᱯᱟᱱ ᱜᱮ, ᱵᱟᱲᱟᱭᱟᱢ ᱥᱮ? ᱩᱱᱟᱹᱜ ᱰᱷᱮᱨ ᱡᱚᱢ? ᱟᱨ ᱵᱟᱪᱮᱛᱟ, ᱡᱷᱚᱛᱚ ᱯᱩᱭᱥᱟᱹ ᱟᱢ ᱛᱮᱧᱟᱝᱟᱜ᱾ ᱥᱟᱸᱜᱟᱛ ᱢᱮ ᱠᱚᱲᱟ ᱛᱟᱠᱚ ᱫᱚ ᱛᱟᱭᱚᱢ ᱛᱮ ᱦᱟᱸᱜ ᱞᱟᱝ ᱨᱚᱯᱚᱲ ᱜᱮᱭᱟ᱾ ᱫᱮ, ᱫᱮ, ᱟᱹᱨᱩᱵ ᱦᱤᱡᱩᱜ ᱢᱮ, ᱫᱮᱞᱟ ᱫᱟᱠᱟ ᱠᱚᱢ ᱡᱚᱢ ᱠᱟᱜᱼᱟ ᱥᱮ ᱵᱟᱝᱟ ᱦᱟᱸᱜ᱾ ᱦᱳᱭ, ᱮᱱᱟᱝ ᱥᱮᱛᱟᱜ ᱨᱤᱧ ᱩᱰᱩᱠ ᱠᱟᱱᱟ᱾ ᱦᱳᱭ, ᱦᱳᱭ, ᱫᱮᱞᱟ ᱦᱤᱡᱩᱜ᱾ ᱛᱟᱲᱟᱢ ᱛᱟᱲᱟᱢ ᱛᱤᱧ ᱞᱟᱸᱜᱟ ᱪᱟᱵᱟᱭᱮᱱᱟ᱾ ᱟᱫᱚ ᱚᱲᱟᱜ ᱠᱚᱨᱮ ᱫᱚ ᱱᱟᱯᱟᱭ ᱜᱮ ᱵᱟᱝ? ᱡᱷᱚᱛᱚ ᱦᱚᱲ ᱱᱟᱯᱟᱭ ᱜᱮ᱾ ᱟᱭᱳ ᱦᱚᱸ ᱵᱮᱥ ᱜᱮ ᱨᱩᱣᱟᱹᱜ ᱠᱟᱱ ᱠᱷᱟᱡ ᱫᱚ? ᱵᱮᱥ ᱵᱟᱲᱟ ᱜᱮ, ᱱᱤᱛᱚᱜ ᱫᱚ ᱠᱟᱹᱴᱤᱡ ᱵᱮᱥ ᱧᱚᱜ ᱠᱟᱱᱟᱭ᱾ ᱚ, ᱨᱟᱱ ᱠᱚᱯᱮ ᱟᱹᱜᱩ ᱟᱫᱮᱭᱟ ᱵᱟᱝ? ᱦᱳᱭ᱾ ᱚᱱᱟ ᱢᱟᱥᱮ ᱨᱩᱣᱟᱹ ᱵᱟᱝ ᱞᱟᱹᱭᱚᱜᱚᱜᱼᱟ ᱵᱟᱝ ᱦᱮᱸ? ᱚᱠᱟ ᱡᱚᱦᱚᱜ ᱚᱠᱟ ᱞᱮᱠᱟᱢ ᱨᱩᱣᱟᱹᱜᱼᱟ ᱢᱟᱥᱮ ᱴᱟᱴᱠᱟ ᱜᱮᱢ ᱪᱟᱞᱟᱣ ᱡᱚᱝᱟᱜᱼᱟ᱾ ᱟᱢ ᱛᱮᱧᱟᱝ ᱯᱷᱳᱱ᱾ ᱫᱟᱠᱟ ᱠᱚ ᱤᱢᱟᱹᱧ ᱢᱮ ᱫᱮ᱾ ᱦᱟᱹᱱᱤ ᱧᱮᱞ ᱢᱮ᱾ ᱦᱟᱹᱱᱤ ᱥᱟᱸᱜᱟᱛ ᱢᱮ ᱠᱚᱲᱟ ᱦᱮᱡ ᱮᱱᱟ, ᱦᱟᱹᱱᱤ ᱧᱮᱞ ᱢᱮ᱾ ᱟᱹᱰᱤ ᱡᱳᱨ ᱨᱮᱸᱜᱮᱡ ᱟᱹᱜᱩ ᱠᱟᱫᱤᱧᱟ᱾ ᱨᱮᱸᱜᱮᱡ ᱟᱹᱜᱩ ᱠᱮᱫ ᱢᱮᱭᱟ᱾ ᱦᱮᱞᱮᱭᱟ᱾ ᱦᱟᱹᱱᱤ ᱧᱮᱞ ᱢᱮ᱾ ᱢᱮᱱᱟᱜ ᱞᱤᱧ ᱜᱮᱭᱟ᱾ ᱮ ᱢᱟ, ᱥᱮᱴᱮᱨ ᱡᱟᱣᱨᱟᱭᱮᱱᱟ ᱠᱚ᱾ ᱟᱨ ᱢᱤᱫᱴᱟᱝ ᱥᱟᱸᱜᱟᱛ, ᱥᱟᱸᱜᱟᱛ! ᱮ, ᱯᱟᱹᱦᱩᱲ ᱡᱤᱞᱤᱧ ᱟᱹᱜᱩ ᱠᱟᱜ, ᱯᱟᱹᱦᱩᱲ ᱡᱤᱞᱤᱧ ᱟᱹᱜᱩ ᱠᱮᱜᱼᱟ᱾ ᱩᱛᱩ ᱜᱚᱫ ᱠᱟᱜ ᱢᱮᱥᱮ, ᱯᱟᱹᱦᱩᱲ ᱡᱤᱞᱤᱧ ᱟᱹᱜᱩ ᱠᱮᱜᱼᱟ᱾ ᱩᱠᱩᱨ ᱮᱱ ᱛᱟᱢ ᱯᱟᱹᱦᱩᱲ ᱡᱤᱞ ᱫᱚ? ᱦᱮᱸ? ᱪᱮᱫ ᱤᱧ ᱞᱟᱹᱭᱟ, ᱚᱱᱟ ᱚᱱᱟ ᱜᱮ᱾ ᱟᱨ ᱵᱮᱜᱽ ᱨᱤᱧ ᱫᱚᱦᱚ ᱠᱟᱜᱼᱟ᱾ ᱟᱨ ᱟᱢ ᱫᱚ ᱛᱤᱱᱟᱹᱜ ᱥᱟᱺᱜᱤᱧ ᱮᱢ ᱪᱟᱞᱟᱣᱱᱟ ᱫᱚᱠᱟᱱ? ᱫᱚᱠᱟᱱ? ᱩᱱᱤ ᱫᱚ ᱫᱚᱠᱟᱱ, ᱩᱱᱤ ᱤᱭᱟᱹ ᱦᱳᱭ, ᱦᱳᱭ᱾ ᱟᱨ ᱟᱢ ᱫᱚ ᱩᱠᱩᱨ ᱨᱟᱱᱮᱢ ᱟᱹᱜᱩ ᱠᱮᱜᱼᱟ? ᱮ, ᱵᱟᱝᱟ, ᱩᱱᱤ ᱵᱟᱹᱱᱴᱩ᱾ ᱰᱟᱠᱛᱚᱨᱮ ᱞᱟᱹᱭ ᱠᱮᱜᱼᱟ ᱫᱟᱫᱟ ᱚᱲᱟᱜ᱾ ᱦᱮᱸ, ᱟᱹᱜᱩ ᱟᱫᱮ᱾ ᱨᱟᱱ ᱫᱚ ᱚᱱᱠᱟ ᱫᱚ ᱵᱟᱭ ᱧᱟᱢᱚᱜᱼᱟ, ᱡᱚᱞ ᱫᱚᱦᱚᱭ ᱛᱟᱭ ᱢᱮ ᱞᱟᱹᱭ ᱠᱮᱜᱼᱟ᱾ ᱚ ᱦᱚᱸ᱾ ᱢᱟᱱᱮ ᱪᱮᱫ ᱡᱚᱞ ᱧᱮᱞ ᱦᱩᱭᱩᱜᱼᱟ ᱛᱚᱵᱮ? ᱦᱮᱸ, ᱩᱱᱤ ᱚᱠᱚᱭ ᱠᱩᱜᱤ ᱛᱟᱵᱚᱱ ᱫᱚ? ᱠᱩᱜᱤ ᱛᱟᱵᱚᱱ᱾ ᱩᱱᱤᱭᱟᱜ ᱡᱚᱞᱮ ᱧᱮᱞᱟ, ᱤᱱᱟᱹ ᱛᱟᱭᱚᱢ ᱨᱟᱱᱮ ᱮᱢᱚᱜᱼᱟ᱾ ᱦᱳᱭ᱾ ᱟᱨ ᱟᱹᱰᱤ ᱞᱚᱜᱚᱱ ᱯᱮ ᱦᱮᱡ ᱪᱟᱵᱟᱭᱮᱱ ᱫᱚ ᱛᱮᱦᱮᱧ ᱫᱚ᱾ ᱛᱮᱦᱮᱧ ᱟᱞᱮ ᱦᱮᱡ ᱟᱠᱟᱱᱟ ᱥᱮ ᱢᱟᱲᱟᱝ ᱨᱮᱠᱚ ᱟᱸᱡᱚᱢ ᱠᱟᱜᱼᱟ, ᱚᱱᱟ ᱠᱷᱟᱹᱛᱤᱨ ᱱᱩᱭ ᱦᱚᱸ ᱫᱚᱠᱟᱱ ᱵᱟᱝᱟ, ᱚᱱᱠᱟ ᱠᱟᱛᱷᱟ ᱫᱚ ᱵᱟᱝᱟ, ᱚᱱᱠᱟ ᱠᱟᱛᱷᱟ ᱫᱚ ᱵᱟᱝᱟ᱾ ᱤᱧ ᱢᱟᱱᱮ ᱛᱮᱦᱮᱧ ᱢᱟᱱᱮ ᱱᱩᱭ ᱡᱮ ᱟᱵᱚ ᱴᱚᱝᱠᱤ ᱥᱟᱸᱜᱟᱛ ᱵᱟᱝᱟ ᱥᱮ, ᱱᱩᱭ ᱪᱮᱫ ᱪᱚ ᱥᱩᱵᱚ ᱜᱮᱭᱟᱭ᱾ ᱢᱟᱱᱮ ᱥᱟᱺᱰᱤ ᱢᱟ ᱢᱤᱫ ᱫᱷᱟᱣ ᱫᱚᱱ ᱞᱮᱜᱼᱟ, ᱠᱷᱟᱪ ᱢᱟᱨᱤ ᱢᱟᱜ ᱩᱛᱟᱹᱨᱟᱜ ᱠᱚᱫᱚ᱾ ᱦᱮᱸ, ᱚᱱᱠᱟ ᱢᱟ᱾ ᱪᱮᱫ ᱛᱮ ᱢᱟᱜᱟᱜ ᱠᱚᱣᱟ? ᱦᱮᱸ? ᱫᱟᱹᱞᱤ ᱵᱟᱝᱟ, ᱠᱟᱹᱛ ᱛᱮ᱾ ᱦᱮᱸ? ᱠᱟᱹᱛ ᱛᱮ᱾ ᱚᱱᱟᱛᱮ? ᱦᱮᱸ, ᱢᱟᱜ ᱩᱛᱟᱹᱨ ᱯᱚᱨᱮ ᱥᱟᱸᱜᱮ ᱥᱟᱸᱜᱮᱧ ᱜᱮᱫ ᱦᱚᱪᱚ ᱠᱮᱫ ᱠᱚᱛᱮᱧ ᱟᱹᱜᱩ ᱛᱚᱨᱟ ᱠᱮᱫ ᱠᱚᱣᱟ᱾ ᱚ ᱦᱚᱸ, ᱧᱮᱞ ᱠᱮᱜ ᱟᱢ, ᱜᱮᱫ ᱦᱚᱪᱚ ᱠᱮᱫ ᱠᱚᱣᱟ ᱥᱟᱸᱜᱮ᱾ ᱢᱟᱨᱟᱝ ᱫᱷᱟᱨᱟ ᱜᱮ ᱯᱟᱞᱮ ᱥᱮ? ᱦᱳᱭ, ᱢᱟᱨᱟᱝ ᱫᱷᱟᱨᱟ᱾ ᱪᱷᱤ, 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 ᱟᱞᱚᱢ ᱯᱟᱹᱛᱭᱟᱹᱜᱼᱟ ᱱᱟ᱾ ᱵᱟᱝᱟ, ᱥᱟᱹᱨᱤ ᱜᱮ᱾ ᱯᱟᱹᱦᱩᱲ ᱡᱤᱞ ᱡᱚᱢ ᱥᱟᱱᱟ᱾ ᱥᱟᱹᱨᱤ ᱜᱮ, ᱯᱟᱹᱦᱩᱲ ᱥᱟᱹᱨᱤ ᱜᱮ ᱯᱟᱹᱦᱩᱲ ᱡᱤᱞ ᱡᱚᱢ ᱥᱟᱱᱟ᱾ ᱟᱸᱡᱚᱢ ᱢᱮ, ᱱᱩᱭ ᱫᱚ ᱥᱮ ᱦᱳᱭ, ᱚᱱᱟ ᱯᱟᱹᱦᱩᱲ ᱫᱚ ᱵᱟᱝᱟ, ᱚᱱᱟ ᱫᱚ ᱦᱟᱨᱟ᱾ ᱮ, ᱦᱤᱞᱤ! ᱦᱮᱸ᱾ ᱦᱤᱞᱤ! ᱚᱱᱟ ᱠᱚ ᱠᱟᱛᱷᱟ ᱫᱚ ᱩᱛᱩ ᱦᱩᱭ ᱠᱟᱛᱮ ᱵᱚᱱ ᱠᱟᱛᱷᱟ ᱜᱮᱭᱟ᱾ ᱪᱮᱫ ᱚᱱᱟ, ᱪᱮᱫ ᱠᱟᱛᱷᱟ ᱤᱭᱟᱹᱭᱟ? ᱟᱢ ᱫᱚ ᱩᱛᱩ ᱪᱚᱸᱫᱟᱭ ᱢᱮ ᱥᱮ, ᱥᱟᱸᱜᱟᱛ ᱠᱩᱲᱤ ᱥᱟᱞᱟᱜ ᱫᱚᱞᱮ ᱨᱚᱯᱚᱲ ᱵᱟᱲᱟ ᱦᱟᱛᱟᱲᱚᱜᱼᱟ᱾ ᱠᱷᱟᱹᱞᱤ ᱵᱤᱲᱥᱩ ᱞᱮ ᱦᱮᱡ ᱜᱚᱫ ᱮᱱ ᱛᱚ᱾ ᱦᱮᱸ, ᱨᱚᱯᱚᱲ ᱦᱟᱛᱟᱲᱚᱜ ᱯᱮ ᱟᱫᱚ᱾ ᱮ, ᱡᱮᱱᱚ ᱵᱚᱦᱚᱜ ᱛᱮᱫ ᱠᱚᱫᱚ ᱞᱮᱴᱚ ᱟᱞᱮ ᱢᱮ᱾ ᱦᱳᱭ᱾ ᱦᱳᱭ᱾ ᱥᱟᱸᱜᱟᱛ ᱠᱚ ᱟᱞᱚᱢ ᱴᱮᱱᱥᱚᱱᱚᱜᱼᱟ, ᱵᱩᱡᱷᱟᱹᱣ᱾ ᱢᱚᱴᱷᱮ ᱵᱟᱝᱟ᱾ ᱱᱟᱹᱭ, ᱤᱭᱟᱹ ᱦᱚᱸ ᱵᱟᱹᱞᱴᱩ ᱦᱚᱸᱭ ᱴᱷᱤᱠ ᱜᱮᱭᱟ ᱵᱟᱥᱮ? ᱟᱹᱰᱤ ᱴᱷᱤᱠ ᱤᱧ ᱫᱚ᱾ ᱵᱟᱹᱞᱴᱩ ᱠᱷᱟᱹᱞᱤ ᱱᱩᱭ ᱫᱚ ᱰᱟᱠᱛᱚᱨᱚᱜ ᱟᱭ ᱢᱮᱱᱛᱮ ᱠᱩᱠᱢᱩ ᱞᱮᱜᱼᱟᱭ ᱢᱟᱲᱟᱝ, ᱵᱩᱡᱷᱟᱹᱣ? ᱦᱳᱭ᱾ ᱟᱫᱚ ᱠᱷᱟᱹᱞᱤ ᱱᱚᱜᱼᱚᱭ ᱱᱚᱣᱟ ᱚᱞ ᱯᱟᱲᱦᱟᱣ ᱠᱚ ᱩᱱᱟᱹᱜ ᱵᱟᱝ ᱦᱩᱭ ᱞᱮᱱ ᱠᱷᱟᱹᱛᱤᱨ, ᱠᱚᱢᱡᱩᱨᱤ ᱧᱚᱜ᱾ ᱟᱫᱚ ᱠᱚᱢᱡᱩᱨᱤ ᱠᱷᱟᱹᱛᱤᱨ ᱱᱤᱛᱚᱜ ᱫᱚ ᱩᱱᱠᱩ ᱥᱤᱢ ᱢᱮᱨᱚᱢ ᱠᱚᱣᱟᱜ ᱢᱟᱱᱮ ᱨᱟᱱ ᱟᱹᱜᱩ ᱠᱟᱛᱮ ᱩᱱᱠᱩᱭ ᱵᱮᱥᱮᱫ ᱠᱚᱣᱟ᱾ ᱰᱟᱠᱛᱚᱨ ᱫᱚ ᱵᱟᱭ ᱰᱟᱠᱛᱚᱨ ᱟᱠᱟᱱᱟ᱾ ᱫᱟᱭᱤᱛᱛᱚ ᱦᱟᱛᱟᱣ ᱦᱩᱭᱩᱜᱼᱟ᱾ ᱫᱟᱭᱤᱛᱛᱚ, ᱚᱱᱟ ᱫᱟᱭᱤᱛᱛᱚᱭ ᱦᱟᱛᱟᱣ ᱠᱟᱜᱼᱟ᱾ ᱚ, ᱚᱱᱟ ᱫᱟᱭᱤᱛᱛᱚᱭ ᱦᱟᱛᱟᱣ ᱠᱟᱜᱼᱟ᱾ ᱪᱤᱱᱟᱹ ᱫᱟᱹᱭ, ᱦᱮᱸ᱾ ᱤᱧ ᱥᱟᱸᱜᱟᱛ ᱠᱚᱲᱟ ᱛᱟᱠᱚ ᱫᱚ ᱫᱚᱢᱮ ᱠᱚ ᱮᱲᱮ ᱜᱮᱭᱟ᱾ ᱮᱱᱟ ᱪᱮᱫ ᱤᱧ ᱞᱟᱹᱭᱟᱢ ᱠᱟᱱᱟ, ᱡᱷᱚᱛᱚ ᱨᱟᱹᱸᱰᱩᱣᱟᱹ, ᱢᱟᱱᱮ ᱡᱟᱦᱟᱱᱟᱜ ᱠᱟᱛᱷᱟ ᱠᱚ ᱞᱟᱹᱭᱟ ᱢᱟ ᱥᱟᱹᱨᱤ ᱫᱚ ᱵᱟᱹᱪᱩᱜ ᱛᱟᱠᱚᱣᱟ, ᱮᱲᱮ ᱠᱟᱛᱷᱟ ᱜᱮᱠᱚ ᱞᱟᱹᱭᱟ ᱩᱱᱠᱩ ᱫᱚ᱾ ᱢᱟᱱᱮ ᱦᱚᱞᱮᱱᱟᱜ ᱠᱟᱛᱷᱟ ᱵᱩᱡᱷᱟᱹᱣ ᱢᱮ, ᱦᱮᱸ? ᱢᱟᱱᱮ ᱡᱟᱛᱨᱟ ᱠᱚ ᱤᱫᱤ ᱠᱤᱫᱤᱧᱟ᱾ ᱦᱳᱭ᱾ ᱡᱟᱛᱨᱟ ᱠᱚᱞᱮ ᱧᱮᱞ ᱠᱮᱜᱼᱟ ᱞᱮ, ᱮᱱᱮᱡ ᱠᱮᱜᱼᱟ ᱞᱮ, ᱮᱢᱟᱱ ᱠᱮᱜᱼᱟ ᱞᱮ᱾ ᱮᱱᱟ ᱴᱷᱩᱢᱯᱟᱹ ᱥᱟᱸᱜᱟᱛ ᱢᱟ ᱦᱟᱺᱰᱤ ᱠᱚᱭ ᱠᱤᱨᱤᱧ ᱦᱚᱪᱚ ᱠᱤᱫᱤᱧᱟ, ᱵᱟᱲᱟᱭᱟᱢ ᱥᱮ? ᱟᱨ ᱵᱟᱪᱮ ᱟᱢᱟᱜ ᱯᱩᱭᱥᱟᱹ ᱛᱮᱜᱮ ᱥᱮ? ᱟᱫᱚ? ᱟᱨ ᱚᱱᱟ ᱡᱟᱛᱨᱟ ᱚᱱᱮ ᱯᱩᱭᱥᱟᱹ ᱛᱟᱦᱮᱸ ᱠᱟᱱ ᱛᱟᱢᱟ ᱢᱮᱱᱛᱮ ᱥᱮᱢ ᱧᱮᱞ ᱫᱟᱲᱮᱭᱟᱜᱼᱟ, ᱵᱟᱠᱷᱟᱱ ᱫᱚᱢ ᱧᱮᱞ ᱫᱟᱲᱮ ᱠᱮᱭᱟ ᱦᱩᱱᱟᱹᱝ᱾ ᱟᱫᱚ ᱟᱨᱦᱚᱸ ᱤᱭᱟᱹ ᱵᱟᱹᱱᱴᱩ ᱥᱟᱸᱜᱟᱛ, ᱵᱟᱹᱱᱴᱩ ᱥᱟᱸᱜᱟᱛ ᱢᱟ ᱤᱧᱟᱹᱜ ᱯᱩᱭᱥᱟᱹ ᱤᱫᱤ ᱠᱟᱛᱮ ᱚᱠᱚᱭ ᱠᱩᱲᱤ ᱪᱚ ᱞᱟᱹᱰᱩᱭ ᱠᱤᱨᱤᱧ ᱟᱫᱮᱭᱟ᱾ ᱛᱚᱵᱮ ᱢᱮᱛᱟᱢ ᱠᱟᱹᱱᱟᱹᱧ ᱯᱟᱨᱟ, ᱱᱩᱠᱩ ᱫᱚ ᱪᱮᱫ ᱦᱚᱸ ᱚᱠᱟᱛ ᱫᱚ ᱵᱟᱹᱪᱩᱜ ᱛᱟᱠᱚᱣᱟ, ᱵᱟᱲᱟᱭᱟᱢ᱾ ᱠᱷᱟᱹᱞᱤ ᱚᱲᱟᱜ ᱨᱮ ᱢᱮᱱᱟᱜ ᱟᱠᱟᱫ ᱠᱚᱣᱟ, ᱫᱟᱠᱟ ᱩᱛᱩ ᱠᱚ ᱡᱚᱢᱮᱜᱼᱟ, ᱢᱮᱱᱟᱜ ᱟᱠᱟᱫ ᱠᱚᱣᱟ, ᱵᱟᱲᱟᱭᱟᱢ᱾ ᱮᱱᱟ ᱱᱩᱠᱩᱢ ᱧᱮᱞᱮᱫ ᱠᱚᱣᱟ ᱛᱮᱦᱮᱧ ᱦᱚᱸ, ᱤᱧ ᱜᱮ ᱵᱚᱥ ᱥᱴᱮᱱᱰ ᱫᱷᱟᱹᱨᱤᱡ ᱤᱫᱤ ᱦᱩᱭᱤᱧ ᱠᱟᱱᱟ, ᱟᱛᱨᱟ ᱵᱟᱢ ᱧᱮᱞᱮᱫ ᱠᱚᱣᱟ᱾ ᱚᱠᱟ ᱪᱟᱵᱟᱭᱮᱱ ᱛᱟᱠᱚ, ᱚᱠᱟ ᱨᱮᱠᱚ ᱩᱠᱩ ᱪᱟᱵᱟᱭᱮᱱ ᱛᱟᱠᱚ᱾ ᱦᱳᱭ ᱱᱟ, ᱪᱮᱫ ᱮᱢ ᱞᱟᱹᱭᱟ, ᱦᱚᱞᱟ ᱠᱷᱚᱱ ᱫᱚᱠᱚ ᱢᱤᱛᱟᱹᱧ ᱠᱟᱱᱟ, "ᱤᱫᱤ ᱦᱚᱴᱚ ᱠᱟᱢᱟᱞᱮ ᱱᱟᱦᱟᱜ᱾" ᱟᱨ ᱛᱮᱦᱮᱧ ᱠᱷᱟᱱ ᱫᱚ ᱢᱤᱫ ᱦᱚᱲᱟᱜ ᱫᱮᱠᱷᱟ ᱟᱫᱚ ᱪᱤᱠᱟᱹ ᱛᱮᱠᱚ ᱤᱫᱤ ᱢᱮᱭᱟ? ᱯᱩᱭᱥᱟᱹ ᱢᱟ ᱵᱟᱹᱪᱩᱜ ᱛᱟᱠᱚ ᱫᱚ᱾ ᱚᱸᱰᱮ ᱵᱚᱥ ᱥᱴᱮᱱᱰ ᱨᱮ ᱫᱚᱠᱟᱱ ᱢᱮᱱᱟᱜᱼᱟ, ᱚᱸᱰᱮ ᱡᱩᱫᱤ ᱢᱮᱛᱟ ᱠᱚᱣᱟ, "ᱮ ᱥᱟᱸᱜᱟᱛ, ᱞᱟᱹᱰᱩ ᱠᱤᱨᱤᱧ ᱜᱚᱫ ᱟᱹᱧ ᱯᱮᱥᱮ, ᱵᱚᱥ ᱵᱷᱟᱲᱟ ᱮᱢ ᱜᱚᱫ ᱠᱟᱜ ᱛᱤᱧ ᱯᱮᱥᱮ", ᱚᱱᱟ ᱠᱷᱟᱹᱛᱤᱨ ᱠᱚ ᱩᱠᱩ ᱪᱟᱵᱟ ᱟᱠᱟᱱᱟ ᱚᱸᱰᱮ᱾ ᱫᱮᱞᱟ, ᱫᱮᱞᱟ, ᱦᱤᱡᱩᱜ᱾ ᱵᱟᱭ ᱵᱟᱭ ᱥᱟᱸᱜᱟᱛ, ᱵᱟᱭ ᱵᱟᱭ᱾ ᱮ ᱵᱟᱯᱨᱮ, ᱥᱟᱸᱜᱟᱛ ᱫᱚ ᱤᱧ ᱜᱮ ᱠᱩᱥᱤᱭᱟᱹᱧ ᱠᱟᱱᱟ᱾ ᱱᱩᱜᱼᱩ ᱱᱩᱠᱤᱱ ᱡᱚ ᱤᱧ ᱠᱷᱚᱱ ᱦᱩᱰᱤᱧ ᱠᱤᱱ ᱢᱮᱱᱟᱜ ᱠᱤᱱᱟ, ᱩᱱᱠᱤᱱ ᱫᱚ ᱠᱷᱟᱹᱞᱤ ᱜᱮ ᱨᱚᱲᱟ ᱠᱤᱱ ᱠᱟᱱᱟ, ᱵᱟᱹᱠᱤᱱ ᱴᱷᱤᱠᱟᱹ ᱡᱚᱝᱟᱜ ᱠᱟᱱᱟ᱾ ᱠᱩᱥᱤ ᱫᱚ ᱤᱧ ᱜᱮ, ᱚᱱᱟ ᱠᱷᱟᱹᱛᱤᱨ ᱤᱧ ᱜᱮ ᱵᱟᱭ ᱵᱟᱭᱤᱧ ᱠᱟᱱᱟ᱾ ᱡᱩᱫᱤ ᱟᱹᱠᱤᱱᱮ ᱠᱩᱥᱤ ᱠᱤᱱᱟ, ᱛᱚᱵᱮ ᱟᱹᱠᱤᱱ ᱦᱚᱸᱠᱤᱱ ᱵᱟᱭ ᱵᱟᱭ ᱠᱤᱱᱟ᱾ ᱢᱟᱱᱮ ᱤᱧᱮ ᱵᱟᱭ ᱵᱟᱭᱤᱧ ᱠᱟᱱ, ᱢᱟᱱᱮ ᱤᱧ ᱜᱮᱭ ᱠᱩᱥᱤᱭᱟᱹᱧ ᱠᱟᱱᱟ᱾ ᱟᱯᱮ ᱡᱟᱦᱟᱸ ᱜᱚᱫ ᱟᱠᱟᱱ ᱜᱮ, ᱱᱮᱜᱼᱮ ᱱᱤᱭᱟᱹ ᱫᱷᱟᱣ ᱵᱟᱦᱨᱮ ᱫᱤᱥᱚᱢᱤᱧ ᱪᱟᱞᱟᱜᱼᱟ, ᱯᱩᱭᱥᱟᱹ ᱰᱷᱮᱨ ᱧᱚᱜ ᱤᱧ ᱟᱹᱜᱩ ᱟᱨᱤᱧ ᱵᱟᱯᱞᱟ ᱪᱷᱤᱸᱰᱟᱹᱜᱼᱟ᱾ ᱱᱩᱭ ᱥᱟᱸᱜᱟᱛ ᱜᱤᱧ ᱟᱹᱜᱩ ᱩᱛᱟᱹᱨᱮᱭᱟ᱾ ᱴᱷᱤᱠ ᱠᱟᱛᱷᱟ᱾ ᱵᱟᱭ ᱵᱟᱭ ᱥᱟᱸᱜᱟᱛ, ᱵᱟᱭ ᱵᱟᱭ᱾ ᱟᱹᱰᱤ ᱠᱚᱲᱟ᱾ ᱟᱯᱟ, ᱦᱚᱞᱟ ᱡᱮ ᱧᱤᱫᱟᱹ ᱵᱮᱲᱟ ᱞᱤᱧ ᱧᱟᱯᱟᱢ ᱮᱱᱟ᱾ ᱚᱱᱟ ᱜᱮ ᱵᱟᱹᱧ ᱦᱤᱲᱤᱧ ᱫᱟᱲᱮᱭᱟᱜ ᱠᱟᱱᱟ᱾ ᱟᱡ ᱤᱧ ᱫᱟᱫᱟ ᱫᱚ ᱵᱟᱠᱚ ᱠᱩᱥᱤᱭᱟᱭᱟ, ᱟᱡ ᱫᱚ ᱵᱟᱝ ᱠᱟᱱᱟ᱾ ᱤᱧ ᱫᱟᱫᱟ ᱫᱚ ᱵᱟᱠᱚ ᱠᱩᱥᱤ ᱠᱟᱣᱫᱮᱭᱟ, ᱞᱟᱡ ᱥᱮᱬᱟ ᱜᱮᱛᱟᱭ ᱠᱷᱟᱹᱛᱤᱨ᱾ ᱤᱧ ᱫᱚ ᱟᱹᱰᱤ ᱯᱞᱮᱱ ᱠᱚᱲᱟ ᱠᱟᱹᱱᱟᱹᱧ᱾ ᱵᱟᱹᱱᱴᱩ ᱜᱮᱥᱤᱧ ᱵᱟᱹᱱᱴᱩᱭᱮᱱᱟ, ᱵᱟᱠᱷᱟᱱ ᱢᱚᱱᱮ ᱫᱚ ᱠᱚᱰᱨᱟ ᱜᱮ ᱛᱟᱹᱞᱤᱧᱟ᱾ ᱱᱩᱭ ᱥᱟᱸᱜᱟᱛ ᱠᱩᱲᱤ ᱜᱤᱧ ᱵᱟᱯᱞᱟᱜᱼᱟ᱾ ᱯᱷᱳᱱᱟᱢ, ᱯᱷᱳᱱ ᱢᱮ ᱱᱟᱦᱟᱜ᱾ ᱵᱟᱭ, ᱵᱟᱭ, ᱵᱟᱭ᱾ ᱟᱹᱰᱤ ᱡᱳᱨ ᱤᱧ ᱠᱩᱥᱤᱭᱟᱜ ᱢᱮ ᱫᱚ᱾ ᱫᱩᱞᱟᱹᱲ ᱵᱟᱠᱷᱟᱱ ᱟᱨᱢᱤ ᱡᱚᱵᱤᱧ ᱯᱚᱠᱟᱣ ᱜᱮᱭᱟ᱾ ᱵᱟᱠᱷᱟᱱ ᱵᱟᱭ ᱜᱟᱱᱚᱜᱼᱟ᱾ ᱟᱨ ᱱᱩᱭ ᱜᱤᱧ ᱵᱟᱯᱞᱟ ᱩᱛᱟᱹᱨᱚᱜᱼᱟ ᱤᱧ ᱫᱚ᱾ ᱯᱩᱨᱟᱹ᱾ ᱤᱧ ᱫᱟᱫᱟ ᱟᱨ ᱤᱧ ᱠᱷᱚᱱ ᱦᱩᱰᱤᱧ ᱠᱤᱱ ᱫᱚ ᱠᱷᱟᱹᱞᱤ ᱜᱮ, ᱱᱩᱠᱤᱱ ᱫᱚ ᱪᱮᱛᱟᱱ ᱪᱮᱛᱟᱱ ᱨᱮ ᱨᱚᱲ ᱵᱟᱲᱟ ᱠᱤᱱ ᱠᱟᱱᱟ, ᱵᱟᱹᱠᱤᱱ ᱴᱷᱤᱠᱟᱹ ᱡᱚᱝ ᱠᱟᱱᱟ᱾ ᱵᱩᱡᱷᱟᱹᱣ ᱵᱟᱹᱱᱴᱩ? ᱦᱮᱸ, ᱫᱟᱫᱟ᱾ ᱭᱟ, ᱢᱤᱫᱴᱮᱡ ᱩᱰᱤ, ᱢᱟᱱᱮ, ᱱᱚᱣᱟ ᱩᱭᱦᱟᱹᱨ ᱟᱛᱮᱫ ᱩᱰᱤ ᱠᱩᱥᱤᱧ ᱵᱩᱡᱷᱟᱹᱣᱟ᱾ ᱦᱮᱸ᱾ ᱟᱵᱚ ᱫᱚ ᱜᱟᱛᱮ ᱞᱮᱠᱟ ᱵᱟᱭ? ᱯᱩᱨᱟᱹ᱾ ᱟᱵᱚ ᱫᱚ ᱯᱩᱨᱟᱹ ᱜᱟᱛᱮ ᱞᱮᱠᱟ᱾ ᱯᱩᱨᱟᱹ ᱜᱟᱛᱮ ᱞᱮᱠᱟ᱾ ᱢᱟᱱᱮ, ᱦᱩᱭᱩᱜ ᱠᱟᱱᱟ, ᱤᱧᱤᱧ ᱢᱟᱨᱟᱝ ᱨᱮᱦᱚᱸ, ᱦᱮᱸ᱾ ᱛᱤᱥ ᱨᱮᱦᱚᱸ ᱤᱧ ᱪᱮᱫ ᱦᱚᱸ ᱵᱟᱹᱧ ᱢᱮᱱ ᱠᱟᱣᱫ ᱢᱮᱭᱟ᱾ ᱵᱟᱝ, ᱵᱟᱝ ᱢᱮᱱ ᱠᱟᱣᱫ ᱢᱮᱭᱟ᱾ ᱦᱮᱸ? ᱪᱮᱫ ᱦᱚᱸ ᱵᱟᱝ᱾ ᱵᱟᱝ ᱢᱮᱱ ᱠᱟᱣᱫᱤᱧ ᱜᱮ᱾ ᱤᱧ ᱦᱤᱞᱳᱜ ᱤᱧᱟᱹᱜ ᱯᱚᱠᱮᱴ ᱠᱷᱚᱱ ᱟᱢ 100 ᱴᱟᱠᱟᱢ ᱠᱩᱢᱵᱽᱲᱩ ᱤᱫᱤ ᱠᱮᱜᱼᱟ, ᱪᱮᱫ ᱦᱚᱸ ᱵᱟᱹᱧ ᱢᱮᱱ ᱠᱟᱣᱫ᱾ ᱟᱫᱚ ᱤᱧ ᱫᱚ ᱦᱩᱰᱤᱧ ᱜᱮ᱾ ᱦᱳᱭ᱾ ᱵᱩᱡᱷᱟᱹᱣ? ᱤᱧ ᱫᱚ ᱞᱟᱵᱷ ᱨᱮᱜᱤᱧ ᱛᱟᱦᱮᱱᱟ᱾ ᱟᱢ ᱫᱚ ᱞᱟᱵᱷ ᱨᱮ ᱡᱷᱚᱛᱚ ᱥᱮᱱ ᱠᱷᱚᱱ᱾ ᱡᱟᱦᱟᱸ ᱛᱤᱥ ᱠᱚ ᱡᱩᱫᱤ ᱫᱟᱫᱟ ᱟᱹᱵᱤᱱ ᱵᱤᱱ ᱵᱟᱯᱞᱟᱜᱼᱟ, ᱛᱟᱹᱦᱩ ᱞᱟᱵᱷ ᱨᱮᱜᱤᱧ ᱛᱟᱦᱮᱱᱟ᱾ ᱛᱟᱹᱦᱩ ᱞᱟᱵᱷ ᱨᱮ ᱥᱮ? ᱵᱟᱯᱟ, ᱟᱢ ᱫᱚ ᱜᱚᱴᱟ ᱥᱮᱱ ᱛᱮᱜᱮ᱾ ᱟᱹᱰᱤ ᱞᱟᱵᱷ᱾ ᱟᱯᱮ ᱡᱟᱦᱟᱸ ᱟᱠᱟᱱ ᱜᱮ ᱢᱤᱫᱴᱟᱝ ᱠᱟᱛᱷᱟ ᱠᱟᱹᱴᱤᱡ ᱵᱚᱱ ᱨᱚᱯᱚᱲ ᱥᱮᱴᱮᱨ ᱧᱚᱜᱚᱜᱼᱟ, ᱦᱮᱸ? ᱦᱮᱸ᱾ ᱪᱮᱫ ᱠᱟᱛᱷᱟ? ᱠᱟᱹᱴᱤᱡ ᱤᱧ ᱩᱭᱦᱟᱹᱨ ᱵᱟᱲᱟ ᱠᱮᱜᱼᱟ, ᱵᱩᱡᱷᱟᱹᱣ᱾ ᱦᱮᱸ᱾ ᱟᱪᱪᱷᱟ, ᱦᱟᱱᱮ ᱡᱮ ᱥᱟᱸᱜᱟᱛ ᱠᱩᱲᱤ ᱡᱮ ᱦᱮᱡ ᱞᱮᱱ ᱫᱚᱭ, ᱦᱟᱹᱱᱤ ᱡᱮ ᱢᱤᱫ ᱥᱮᱨᱢᱟ ᱞᱟᱦᱟ ᱨᱮ᱾ ᱦᱳᱭ, ᱴᱩᱝᱠᱤ, ᱴᱩᱝᱠᱤ ᱥᱟᱸᱜᱟᱛ᱾ ᱦᱳᱭ, ᱴᱩᱝᱠᱤ ᱥᱟᱸᱜᱟᱛ᱾ ᱤᱱᱟᱹ ᱵᱟ ᱯᱷᱳᱱ ᱯᱷᱟᱱ ᱵᱟᱝ ᱦᱤᱡᱩᱜ ᱠᱟᱱᱟ ᱠᱟᱠᱟ, ᱪᱮᱫ ᱟᱹᱵᱤᱱ ᱴᱷᱮᱱ ᱯᱟᱞᱮ ᱯᱷᱳᱱ ᱵᱟᱲᱟ? ᱵᱟᱝ᱾ ᱵᱟᱝ, ᱤᱧ ᱴᱷᱮᱱ ᱵᱟᱭ ᱯᱷᱳᱱ ᱵᱟᱲᱟ ᱠᱟᱜᱼᱟ᱾ ᱵᱟᱭ ᱯᱷᱳᱱᱮᱫ? ᱵᱟᱝ᱾ ᱦᱮᱸ? ᱮ ᱪᱟᱱᱴᱩ, ᱮ ᱵᱟᱱᱴᱩ᱾ ᱮᱱᱟ ᱢᱟ, ᱱᱚᱰᱮ ᱫᱚ ᱪᱮᱫ ᱯᱮ ᱪᱤᱠᱟᱹᱭᱮᱫᱼᱟ? ᱪᱮᱫ ᱪᱤᱠᱟᱹᱭᱮᱫᱼᱟ? ᱦᱮᱸ, ᱥᱮᱫᱟᱭ ᱠᱟᱛᱷᱟ ᱞᱮ ᱨᱚᱯᱚᱲ ᱡᱚᱜᱚᱜ ᱠᱟᱱᱟ᱾ ᱥᱮᱫᱟᱭ ᱫᱚ ᱥᱮᱫᱟᱭ ᱜᱮ ᱞᱚ, ᱱᱮᱥᱟᱜ ᱩᱭᱦᱟᱹᱨ ᱯᱮ᱾ ᱦᱮᱸ᱾ ᱭᱟ, ᱯᱮᱲᱟ ᱠᱚ ᱥᱮᱴᱮᱨ ᱠᱟᱜ ᱵᱚᱱᱟ, ᱱᱟᱣᱟ ᱯᱮᱲᱟ᱾ ᱱᱟᱣᱟ ᱯᱮᱲᱟ? ᱟᱨ ᱵᱟ ᱪᱮᱫ? ᱚᱠᱚᱭ ᱠᱚ? ᱚᱠᱚᱭ? ᱭᱟ, ᱥᱟᱸᱜᱟᱛ ᱢᱮ ᱠᱩᱲᱤ ᱛᱟᱹᱠᱤᱱ ᱠᱤᱱ ᱦᱮᱡ ᱟᱠᱟᱱᱟ᱾ ᱤ ᱵᱟᱯ ᱨᱮ! ᱢᱟᱱᱮ ᱚᱱᱮ ᱵᱟᱠᱚ ᱞᱟᱹᱭᱟ, ᱡᱟᱦᱟᱸᱭᱟᱜ ᱠᱟᱛᱷᱟᱢ ᱞᱟᱹᱭᱟ, ᱩᱱᱤ ᱥᱮᱴᱮᱨ ᱩᱛᱟᱹᱨᱚᱜᱼᱟ᱾ ᱵᱟᱝ, ᱩᱱᱤᱭᱟᱜ ᱠᱟᱛᱷᱟ ᱜᱮᱞᱮ ᱨᱚᱯᱚᱲ ᱠᱟᱱ ᱛᱟᱦᱮᱸᱫ᱾ ᱦᱮᱸ, ᱛᱮᱦᱮᱧᱤᱧ ᱞᱟᱹᱭ ᱩᱛᱟᱹᱨ ᱠᱮᱜᱼᱟ ᱢᱚᱱᱮᱨ ᱠᱟᱛᱷᱟ᱾ ᱛᱮᱦᱮᱧᱤᱧ ᱫᱚᱦᱚ ᱩᱛᱟᱹᱨᱮᱭᱟᱹᱧ, ᱵᱟᱯᱞᱟ ᱩᱛᱟᱹᱨᱚᱜᱼᱟ᱾ ᱵᱟᱯᱞᱟ ᱩᱛᱟᱹᱨᱚᱜ ᱟᱹᱧ᱾ ᱦᱮᱸ, ᱢᱟ, ᱧᱮᱞ ᱟᱢ ᱪᱮᱫ ᱮᱢ ᱞᱟᱹᱭᱟ? ᱦᱮᱸ, ᱟᱢ ᱪᱮᱫ ᱮᱢ ᱞᱟᱹᱭᱟ, ᱞᱟᱹᱭ ᱢᱮ᱾ ᱭᱟ, ᱧᱮᱞᱮ ᱞᱮᱯᱮ ᱢᱚᱱᱮᱧ ᱢᱟᱲᱟᱝ᱾ ᱮᱢ ᱩᱛᱟᱹᱨ ᱠᱟᱣᱫᱮᱭᱟ᱾ ᱦᱮᱸ? ᱦᱮᱸ᱾ ᱤᱭᱟᱹ, ᱢᱟᱲᱟᱝ ᱧᱮᱞᱮ ᱞᱮᱯᱮ, ᱛᱟᱨᱯᱚᱨᱮ ᱵᱟᱯᱞᱟᱜ ᱠᱟᱛᱷᱟ ᱤᱧᱤᱧ ᱵᱟᱯᱞᱟᱜᱼᱟ᱾ ᱟᱢ ᱵᱟᱢ ᱵᱟᱯᱞᱟ ᱫᱟᱲᱮᱭᱟᱜ ᱠᱷᱟᱱ ᱫᱚ ᱤᱧ ᱨᱩᱦᱤᱧ ᱫᱚᱦᱚᱭᱟᱹᱧ ᱞᱟᱹᱭᱟ᱾ ᱦᱮᱸ? ᱟᱹᱰᱤ ᱨᱟᱹᱥᱠᱟᱹ ᱵᱩᱡᱷᱟᱹᱣ᱾ ᱟᱨ ᱵᱟᱹᱵᱤᱱ ᱫᱟᱲᱮᱭᱟᱜ ᱠᱷᱟᱱ ᱫᱚ ᱤᱧᱤᱧ ᱫᱚᱦᱚᱭᱟ ᱱᱟᱜ᱾ ᱵᱟᱯᱟ, ᱡᱚᱛᱚ ᱜᱮ ᱪᱮ, ᱟᱯᱮ ᱤᱧ ᱫᱚ ᱢᱟᱲᱟᱝ ᱤᱧ ᱪᱟᱞᱟᱣ ᱞᱮᱱ ᱜᱤᱧ ᱧᱮᱞ ᱧᱚᱜ ᱞᱮᱜᱮ᱾ ᱠᱟᱹᱴᱤᱡ ᱥᱟᱺᱜᱤᱧ ᱠᱷᱚᱡ ᱞᱤᱧ ᱱᱚᱝᱠᱟ ᱞᱤᱧ ᱦᱟᱹᱲᱩᱵ ᱧᱚᱜᱚᱜᱼᱟ᱾ ᱵᱟᱝ, ᱮ ᱫᱟ, ᱤᱧ ᱢᱟᱲᱟᱝ ᱤᱧ ᱪᱟᱞᱟᱜ ᱠᱟᱱᱟ, ᱧᱮᱞ ᱢᱮ ᱚᱠᱟ ᱞᱮᱠᱟ ᱥᱟᱵ ᱠᱟᱛᱮ ᱦᱤᱡᱩᱜ ᱯᱩᱨᱟᱹ ᱱᱚᱝᱠᱟ᱾ ᱟᱹᱵᱤᱱ ᱫᱚ ᱱᱤᱛᱚᱜ ᱫᱟᱯᱟᱢ ᱵᱤᱱ, ᱤᱧ ᱫᱚᱧ ᱪᱟᱞᱟᱜ ᱠᱟᱱᱟ᱾ ᱭᱟ, ᱦᱟᱹᱱᱤ, ᱦᱟᱹᱱᱤ ᱩᱴᱟᱹᱭᱮᱱᱟ᱾ ᱭᱟ, ᱩᱴᱟᱹᱭᱮᱱᱟ, ᱭᱟ᱾ ᱮ, ᱦᱮᱸ, ᱠᱟᱛᱷᱟ ᱟᱸᱡᱚᱢ ᱯᱮ, ᱠᱟᱛᱷᱟ ᱵᱟᱯᱮ ᱟᱸᱡᱚᱢ, ᱯᱩᱨᱟᱹ ᱵᱟᱯᱮ ᱫᱟᱹᱲ ᱠᱮᱭᱟ᱾ ᱥᱟᱸᱜᱟᱛ, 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 ᱥᱟᱸᱜᱟᱛ᱾ ᱪᱮᱫ ᱞᱟᱹᱭᱟ? ᱤᱧᱤᱧ ᱞᱟᱹᱭ ᱟᱯᱮ ᱠᱟᱱᱟ ᱥᱮ, ᱟᱵᱚ ᱚᱲᱟᱜ ᱛᱮ ᱱᱟᱣᱟ ᱯᱮᱲᱟ ᱠᱚ ᱥᱮᱴᱮᱨ ᱟᱠᱟᱱᱟ᱾ ᱱᱟᱣᱟ ᱯᱮᱲᱟ ᱫᱚ ᱱᱩᱜᱼᱩ ᱱᱩᱭ ᱠᱟᱱᱟᱭ᱾ ᱟᱯᱮ ᱢᱟ ᱤᱧᱟᱹᱜ ᱠᱟᱛᱷᱟ ᱵᱟᱯᱮ ᱟᱸᱡᱚᱢ, ᱯᱩᱨᱟᱹ ᱯᱮ ᱫᱟᱹᱲ ᱟᱛᱮ ᱯᱮ ᱦᱮᱡ ᱟᱠᱟᱱᱟ᱾ ᱱᱩᱜᱼᱩ ᱱᱩᱭ, ᱱᱩᱜᱼᱩ ᱱᱩᱭ᱾ ᱟᱨ ᱵᱟᱝ ᱛᱮ ᱩᱱᱤ ᱜᱮ᱾ ᱧᱮᱞᱟᱢ᱾ ᱪᱮᱫ ᱩᱱᱤ ᱦᱚᱯᱚᱱ ᱜᱤᱫᱽᱨᱟᱹ ᱫᱚᱭ ᱵᱟᱲᱟᱭᱟ? ᱪᱮᱫ ᱛᱤᱢ ᱠᱩᱞᱟᱭ ᱠᱟᱱᱟ? ᱦᱮᱸ? ᱢᱩᱪᱟᱹᱫ ᱨᱮ ᱥᱟᱸᱜᱟᱛ ᱟᱢ ᱫᱚ ᱢᱩᱪᱟᱹᱫ ᱨᱮ ᱡᱚᱛᱚᱱᱟᱜ ᱮᱢ ᱪᱷᱤᱰᱟᱹᱣ᱾ ᱪᱷᱤᱰᱟᱹᱣ ᱟᱠᱟᱱ ᱜᱤᱫᱽᱨᱟᱹ ᱠᱟᱛᱮ ᱪᱷᱤᱰᱟᱹᱣ ᱠᱟᱱᱟ᱾ ᱜᱤᱫᱽᱨᱟᱹ ᱠᱚ ᱯᱚᱨᱮ ᱡᱚᱱᱢᱚ ᱦᱩᱭ ᱠᱟᱫᱮ ᱜᱮᱭᱟ᱾ ᱢᱩᱪᱟᱹᱫ ᱨᱮ, ᱢᱩᱪᱟᱹᱫ ᱨᱮ ᱡᱟᱱᱟᱢ᱾ ᱟᱞᱮ ᱞᱮ ᱛᱟᱦᱮᱸ ᱠᱟᱱᱟ ᱮᱛᱚᱦᱚᱵ ᱨᱮ ᱵᱟᱢ ᱪᱷᱤᱰᱟᱹᱣ ᱞᱮᱭᱟ᱾ ᱢᱩᱪᱟᱹᱫ ᱨᱮ ᱪᱷᱤᱰᱟᱹᱣ᱾ ᱥᱮᱫᱟᱭ ᱠᱟᱛᱷᱟ ᱱᱟᱥᱮᱱᱟᱜ ᱦᱚᱸ ᱵᱟᱢ ᱩᱭᱦᱟᱹᱨ ᱞᱮᱭᱟ᱾ ᱤᱧᱤᱧ ᱩᱭᱦᱟᱹᱨ ᱞᱮᱭᱟ, ᱛᱤᱱᱟᱹᱜ ᱠᱩᱠᱢᱩᱧ ᱧᱮᱞ ᱞᱮᱜᱼᱟ, ᱯᱟᱠᱟ ᱫᱚᱞᱟᱱ ᱨᱮᱞᱟᱝ ᱛᱟᱦᱮᱱᱟ, ᱦᱮᱞᱤᱠᱚᱯᱴᱚᱨ ᱛᱮᱞᱟᱝ ᱫᱟᱬᱟᱭᱟ᱾ ᱢᱟᱥᱮ᱾ ᱢᱮᱱᱠᱷᱟᱱ ᱢᱩᱪᱟᱹᱫ ᱨᱮ ᱟᱢ ᱫᱚ ᱡᱚᱛᱚᱱᱟᱜ ᱮᱢ ᱪᱷᱤᱸᱰᱟᱹᱣ ᱠᱮᱜᱼᱟ᱾ ᱱᱚᱝᱠᱟᱧ ᱥᱩᱵᱤᱫᱷᱟ ᱞᱮᱜᱼᱟ, ᱪᱮᱛᱟᱱ ᱨᱮᱜᱮᱧ ᱤᱡ ᱦᱚᱪᱚ ᱠᱮᱢᱟ, ᱦᱮᱞᱤᱠᱚᱯᱴᱚᱨ ᱠᱷᱚᱱ ᱞᱟᱛᱟᱨ ᱨᱮ᱾ ᱚ ᱦᱚᱸ, ᱚᱠᱟ ᱨᱮ ᱛᱟᱲᱟᱛᱟᱲᱤ ᱢᱮᱱᱟᱜᱼᱟ? ᱡᱷᱚᱛᱚ ᱤᱧ ᱛᱮᱧᱟᱝᱟᱜ ᱯᱚᱭᱥᱟ ᱛᱮᱢ ᱤᱡ ᱦᱚᱪᱚ ᱠᱤᱧᱟᱢ, ᱫᱟᱜ ᱦᱚᱪᱚ ᱠᱤᱧᱟᱢ ᱛᱚ? ᱫᱟᱫᱟ, ᱟᱢ ᱜᱮ ᱥᱮ ᱤᱧ ᱦᱤᱥᱤ ᱛᱩᱠᱟᱹ ᱞᱮᱠᱟ ᱫᱟᱨᱮ ᱵᱷᱤᱛᱤᱨ ᱨᱮ ᱚᱲᱟᱜ ᱤᱧ ᱵᱮᱱᱟᱣ ᱠᱮᱫ᱾ ᱪᱮᱛᱟᱱ ᱨᱮᱜᱮ᱾ ᱠᱚ ᱟᱹᱞᱤᱧ ᱪᱮᱛᱟᱱ ᱨᱮᱜᱮ᱾ ᱚ, ᱫᱟᱨᱮ ᱪᱮᱛᱟᱱ ᱨᱮ᱾ ᱟᱹᱰᱤ ᱮ ᱠᱩᱢᱵᱩ ᱫᱟᱫᱟ, ᱟᱸᱡᱚᱢ ᱢᱮ᱾ ᱟᱡ ᱠᱷᱟᱹᱛᱤᱨ ᱛᱮ ᱤᱧ ᱟᱨᱢᱤ ᱪᱟᱹᱠᱨᱤ ᱞᱟᱹᱜᱤᱫ ᱫᱩᱲᱦᱟᱹ ᱡᱚᱵ ᱤᱧ ᱯᱚᱠᱟᱣ ᱛᱚᱵᱮ ᱞᱮᱜᱼᱟ᱾ ᱢᱟᱥᱮ᱾ ᱡᱚᱵᱮ ᱯᱚᱠᱟᱣ ᱞᱮᱜᱼᱟ, ᱵᱩᱡᱷᱟᱹᱣ ᱠᱮᱜᱼᱟ᱾ ᱟᱫᱚᱢ ᱧᱟᱢ ᱠᱮᱫ ᱛᱮ ᱪᱟᱹᱠᱨᱤ ᱫᱚ? ᱯᱞᱟᱥᱴᱤᱠ ᱵᱚᱱᱫᱩᱠ ᱟᱹᱜᱩ ᱠᱟᱛᱮ ᱴᱷᱩ ᱵᱟᱲᱟᱭᱮᱫ ᱛᱟᱦᱮᱸᱫ ᱟᱭ᱾ ᱯᱞᱟᱥᱴᱤᱠ ᱵᱚᱱᱫᱩᱠ ᱛᱮ ᱯᱨᱮᱠᱴᱤᱥᱮᱫ ᱛᱟᱦᱮᱸᱫ᱾ ᱚᱛᱮ ᱯᱞᱟᱥᱴᱤᱠ ᱵᱚᱱᱫᱩᱠ, ᱚᱱᱟ ᱦᱚᱸ ᱟᱨᱢᱤ᱾ ᱢᱟᱱᱮ ᱯᱨᱮᱠᱴᱤᱥᱮᱫ ᱛᱟᱦᱮᱸᱫ ᱟᱭ, ᱧᱟᱢ ᱠᱮᱜᱼᱟᱭ᱾ ᱫᱟᱫᱟ, ᱟᱞᱚᱢ ᱫᱩᱠᱩᱜᱼᱟ᱾ ᱴᱷᱤᱠ ᱜᱮᱭᱟ, ᱛᱮᱦᱮᱧ ᱜᱮᱥᱮ ᱟᱹᱰᱤ ᱡᱳᱨ ᱠᱚᱲᱟᱢ ᱞᱚᱜ ᱠᱟᱱᱟ᱾ ᱵᱟᱱᱫᱩᱠ ᱜᱩᱞᱤ ᱜᱚᱥᱚᱭᱮᱱᱟ, ᱢᱮᱱᱠᱷᱟᱱ ᱪᱟᱹᱠᱨᱤ ᱦᱚᱸ ᱜᱚᱥᱚᱭᱮᱱᱟ᱾ ᱱᱚᱜᱼᱚᱭ ᱮ ᱵᱟᱹᱵᱩ, ᱩᱱᱠᱩ ᱡᱚᱛᱚ ᱠᱟᱠᱟ, ᱠᱟᱠᱟ᱾ ᱩᱱᱠᱩ ᱠᱟᱠᱟ ᱛᱟᱠᱚ, ᱩᱱᱠᱩ, ᱩᱱᱠᱩ, ᱩᱱᱠᱩ᱾ ᱱᱩᱠᱩ ᱟᱞᱚᱢ ᱠᱟᱠᱟ ᱠᱟᱹᱢᱤ ᱠᱟᱠᱟ ᱞᱮ, ᱤᱧ ᱫᱚ ᱵᱟᱹᱧ ᱥᱟᱦᱟᱣ ᱫᱟᱲᱮᱭᱟᱜ ᱠᱟᱱᱟ᱾ ᱦᱟᱭ ᱨᱮ, ᱥᱟᱜᱟᱫ ᱠᱩᱲᱤ ᱫᱷᱳᱠᱟ ᱮᱢᱟᱫ ᱞᱮᱭᱟ, ᱵᱟᱹᱧ ᱥᱟᱦᱟᱣ ᱫᱟᱲᱮᱭᱟᱜ ᱠᱟᱱᱟ᱾ ᱤᱧ ᱫᱚ ᱛᱷᱩ ᱠᱟᱛᱮ ᱨᱮᱦᱚᱸ ᱚᱱᱟ ᱛᱷᱩ ᱨᱮ ᱢᱩ ᱛᱤᱧ ᱩᱱᱩᱢ ᱛᱤᱧ ᱜᱩᱡᱩᱜ ᱜᱮᱭᱟ᱾ ᱮ, ᱟᱸᱡᱚᱢ ᱢᱮ᱾ ᱮ ᱵᱟᱹᱴᱷᱩ, ᱟᱸᱡᱚᱢ ᱢᱮ᱾ ᱮ ᱫᱟᱫᱟ, ᱭᱟ, ᱚᱠᱟᱛᱮᱢ ᱪᱟᱞᱟᱣᱮᱱᱟ? ᱪᱮᱫ? ᱤᱧ ᱫᱚ ᱪᱩᱴᱤᱭᱟᱹ ᱜᱩᱡᱩᱜ ᱨᱟᱱ ᱡᱚᱢ ᱠᱟᱛᱮ ᱨᱮᱦᱚᱸᱧ ᱜᱚᱡ ᱡᱚᱝᱟ᱾ ᱮ ᱢᱟ᱾ ᱮ ᱥᱟᱢᱨᱟ᱾ ᱮ, ᱪᱤᱠᱟᱹ ᱪᱟᱵᱟᱭᱮᱱᱟ ᱱᱩᱠᱩ ᱫᱚ? ᱟᱢ ᱪᱮᱫ ᱠᱷᱟᱹᱛᱤᱨᱮᱢ ᱜᱩᱡᱩᱜᱼᱟ? ᱢᱟ ᱞᱟᱹᱭ ᱦᱚᱴᱚ ᱠᱟᱜ ᱢᱮ᱾ ᱞᱟᱹᱭ ᱦᱚᱴᱚ ᱠᱟᱜ ᱢᱮ᱾ ᱜᱤᱫᱽᱨᱟᱹ ᱨᱮᱦᱚᱸ ᱢᱤᱫ ᱡᱚᱠᱷᱟ ᱢᱩᱪᱟᱹᱫ ᱨᱤᱧ ᱠᱚᱭᱚᱜ ᱟᱠᱚᱣᱟ᱾ ᱮ ᱵᱟ, ᱩᱱᱤ ᱠᱟᱠᱟ ᱠᱚᱭᱚᱜ ᱢᱮ, ᱠᱟᱠᱟ᱾ ᱟᱡ ᱵᱚᱞ ᱞᱟᱜᱟᱫ ᱤᱧ ᱦᱚᱸ ᱵᱟᱹᱧ ᱵᱟᱧᱪᱟᱜᱼᱟ᱾ ᱤᱧ ᱦᱚᱸ ᱚᱱᱟ ᱮᱪᱩ ᱫᱟᱨᱮ ᱛᱟᱹᱯᱤᱧ ᱜᱩᱡᱩᱜ᱾ ᱟᱨ ᱡᱩᱫᱤ ᱚᱱᱟ ᱫᱟᱨᱮ ᱵᱟᱹᱧ ᱧᱮᱞᱟ, ᱱᱚᱰᱮ ᱜᱮᱧ ᱛᱚᱦᱚᱫ ᱜᱩᱡᱩᱜ᱾ ᱦᱮᱸ? ᱪᱟᱞᱟᱣ ᱩᱛᱟᱹᱨ ᱞᱮᱜᱮ᱾ ᱟᱸᱡᱚᱢ ᱢᱮ ᱠᱟᱛᱷᱟ ᱢᱟ᱾ ᱩᱱᱠᱩ ᱛᱤᱥ ᱫᱤᱱ ᱠᱷᱚᱱ ᱠᱚ ᱠᱩᱥᱤ ᱠᱟᱜ ᱢᱮᱭᱟ, ᱚᱱᱟ ᱢᱟ ᱪᱮᱫ ᱦᱚᱸ ᱵᱟᱠᱚ ᱞᱟᱹᱭᱟᱢ ᱠᱟᱱ ᱛᱟᱦᱮᱸᱫ᱾ ᱱᱤᱛᱚᱜ ᱜᱤᱫᱽᱨᱟᱹ ᱮᱸᱜᱟᱛ ᱠᱟᱛᱮᱢ ᱦᱮᱡ ᱮᱱ ᱠᱷᱟᱱ ᱱᱤᱛᱚᱜ ᱦᱟᱱᱮ ᱱᱤᱛᱚᱜ ᱟᱠᱚᱣᱟᱜ ᱠᱚ ᱫᱩᱞᱟᱹᱲ ᱞᱟᱹᱭ ᱥᱟᱨᱮᱲᱚᱜ ᱠᱟᱱ ᱫᱩᱞᱟᱹᱲ ᱛᱟᱠᱚᱣᱟ᱾ ᱥᱟᱨᱥᱟᱜ ᱠᱟᱱ ᱛᱟᱠᱚᱣᱟ, ᱦᱮᱸ᱾ ᱪᱮᱫ ᱮᱢ ᱞᱟᱹᱭᱟ ᱠᱚᱣᱟ, ᱱᱩᱠᱩ ᱯᱟᱜᱽᱞᱟ ᱫᱚᱠᱚ ᱚᱱᱠᱟᱱ ᱜᱮᱭᱟ᱾ ᱫᱮᱞᱟ, ᱫᱮᱞᱟ, ᱦᱤᱡᱩᱜ ᱵᱤᱱ, ᱫᱮᱞᱟ ᱵᱷᱤᱛᱤᱨ ᱥᱮᱫ᱾